ᱚᱨ ᱩᱞᱴᱟᱹᱣ ᱠᱟᱫᱮ᱾ ᱚᱠᱚᱭ ᱜᱮ ᱟᱞᱚᱯᱮ ᱞᱟᱜᱟᱣᱟ᱾ ᱡᱟᱦᱟᱸᱭ ᱞᱮᱯᱷᱨᱤ ᱢᱮᱱᱟ ᱚᱱᱟᱜᱮ ᱟᱸᱡᱚᱢ ᱦᱩᱭᱩᱜᱼᱟ ᱟᱨ ᱚᱱᱟᱜᱮ ᱱᱤᱨᱱᱚᱭ ᱢᱟᱱᱟᱣ ᱦᱩᱭᱩᱜ ᱛᱟᱯᱮᱭᱟ᱾ ᱵᱟᱞᱮ ᱜᱟᱛᱮᱜᱼᱟ᱾ ᱮ ᱞᱮᱯᱷᱨᱤ ᱢᱟᱥᱴᱟᱨ, ᱮ ᱠᱷᱤᱞᱟᱲᱤ ᱵᱷᱟᱭᱟ, ᱟᱯᱮ ᱦᱚᱸ ᱵᱷᱤᱲ ᱟᱞᱚᱯᱮ ᱞᱟᱜᱟᱣᱟ᱾ ᱠᱷᱤᱞᱟᱲᱤ ᱵᱷᱟᱭᱟ, ᱟᱯᱮ ᱵᱷᱤᱲ ᱟᱞᱚᱯᱮ ᱞᱟᱜᱟᱣᱟ᱾ ᱵᱮᱢᱚᱛᱞᱚᱵ ᱨᱮᱱᱟᱜ ᱵᱷᱤᱲ ᱯᱮ ᱞᱟᱜᱟᱣ ᱮᱫᱟ᱾ ᱵᱟᱠᱷᱟᱱ ᱰᱟᱭᱨᱮᱠᱴ ᱟᱯᱮ ᱴᱤᱢ ᱜᱮ ᱛᱚᱨᱚ ᱛᱟᱯᱮᱭᱟ᱾ ᱞᱮᱯᱷᱨᱤ ᱟᱢ ᱪᱮᱫ ᱱᱤᱨᱱᱚᱭ ᱠᱟᱱ ᱛᱟᱢᱟ, ᱚᱱᱟ ᱱᱤᱨᱱᱚᱭ ᱟᱢᱟᱜ᱾ ᱪᱟ, ᱢᱟᱭᱟᱝ ᱮᱢ ᱥᱳᱭᱫᱟ ᱥᱮ? ᱢᱟᱭᱟᱝ ᱮᱢ ᱥᱳᱭᱫᱟ? ᱳ, ᱯᱷᱟᱞᱛᱩ ᱱᱩᱠᱤᱱ ᱠᱟᱱᱟ, ᱟᱹᱰᱤ ᱵᱚᱠᱟ ᱜᱮᱭᱟ ᱠᱤᱱ ᱱᱩᱠᱤᱱ ᱫᱚ᱾ ᱦᱟᱹᱛᱤᱭᱟ ᱚᱨ ᱠᱮᱫᱤᱧᱟ ᱱᱩᱭ ᱞᱟᱲᱵᱟ, ᱪᱤᱠᱟ ᱵᱟᱭ ᱧᱮᱞ ᱧᱟᱢᱮ ᱠᱟᱱᱟ ᱭᱟ᱾ ᱱᱩᱭ ᱫᱚ ᱚᱠᱚᱭ ᱫᱚᱦᱚ ᱠᱟᱫᱮ? ᱥᱟᱢᱱᱮ ᱵᱟᱨᱭᱟ ᱞᱮᱯᱷᱨᱤ ᱢᱮᱱᱟᱜ ᱵᱮᱱᱟ, ᱢᱤᱫ ᱟᱢ ᱵᱟᱢ ᱵᱟᱲᱟᱭ ᱠᱷᱟᱱ ᱠᱚᱢᱤᱴᱤ ᱠᱩᱞᱤ ᱠᱚᱢ, ᱩᱱᱠᱩ ᱪᱮᱫ ᱠᱚ ᱢᱮᱱᱟ? ᱵᱟᱢ ᱵᱟᱲᱟᱭ ᱠᱷᱟᱱ ᱚᱨᱚᱝ ᱟᱞᱚᱢ ᱚᱨᱚᱝᱟ, ᱵᱩᱡᱷᱟᱹᱣ? ᱦᱮᱸ, ᱵᱟᱢ ᱵᱟᱲᱟᱭ ᱠᱷᱟᱱ ᱫᱚ ᱟᱞᱚᱢ ᱚᱨᱚᱝᱟ᱾ ᱞᱟᱯᱷᱲᱟ ᱟᱞᱚᱯᱮ ᱞᱟᱜᱟᱣ ᱛᱟᱵᱚᱱᱟ, ᱡᱟᱦᱟᱸᱴᱟᱜ ᱱᱤᱨᱱᱚᱭᱟ ᱩᱱᱤ ᱫᱚ ᱢᱚᱡᱽ ᱜᱮ ᱱᱤᱨᱱᱚᱭᱟ᱾ ᱟᱨ ᱮᱱᱮᱡ ᱠᱮᱫ ᱵᱚᱱᱟ, ᱜᱚᱴᱟ ᱢᱩᱪᱟᱹᱫ ᱨᱮ ᱞᱮᱯᱷᱨᱤ ᱥᱟᱶ ᱡᱷᱟᱢᱮᱞᱟ ᱟᱞᱚᱵᱚᱱ ᱦᱟᱛᱟᱣ ᱢᱟ᱾ ᱟᱨ ᱢᱚᱡᱽ ᱛᱮᱜᱮ ᱵᱚᱱ ᱮᱱᱮᱡ ᱠᱷᱮᱞ ᱵᱮᱲᱟ ᱨᱮᱱ ᱠᱚ ᱤᱞᱡᱟᱢ ᱠᱚ ᱞᱟᱜᱟᱣ ᱠᱟᱫᱟ ᱡᱮ ᱵᱚᱞᱮ ᱠᱚ ᱚᱨ ᱠᱟᱜ ᱞᱮᱭᱟ ᱟᱨ ᱱᱩᱠᱩ ᱵᱟᱠᱚ ᱢᱟᱱᱟᱣ ᱮᱫᱟ᱾ ᱟᱫᱚ ᱞᱮᱯᱷᱨᱤ ᱱᱤᱛᱚᱜ ᱠᱚ ᱫᱟᱵᱟᱣ ᱠᱚ ᱮᱢᱟᱭ ᱠᱟᱱᱟ, ᱢᱮᱛᱟᱭ ᱠᱟᱱᱟ ᱠᱚ, "ᱪᱮᱫ ᱞᱮᱠᱟᱱ ᱞᱮᱯᱷᱨᱤ ᱠᱟᱱᱟᱢ ᱡᱮ ᱵᱚᱞᱮ ᱟᱞᱮᱭᱟᱜ ᱠᱟᱛᱷᱟ ᱵᱟᱢ ᱟᱸᱡᱚᱢ ᱮᱫᱟ?" ᱧᱮᱞ ᱠᱮᱫᱮᱭᱟᱠᱚ᱾ ᱠᱷᱮᱞ ᱪᱟᱹᱞᱩᱭᱮᱫᱟ᱾ ᱮᱦᱚᱵ ᱠᱮᱫᱟ ᱠᱚ ᱟᱨᱦᱚᱸ᱾ ᱡᱚᱦᱟᱨ ᱜᱮ ᱛᱟᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱨ ᱚᱠᱛᱚ ᱫᱚ ᱦᱩᱭᱩᱜ ᱠᱟᱱᱟ ᱱᱤᱛᱚᱜ ᱫᱚ 10, 10:30 ᱜᱟᱱ ᱥᱮ 11 ᱵᱟᱡᱮ ᱜᱟᱱ ᱞᱟᱜᱽᱵᱷᱟᱜᱽ ᱦᱩᱭᱩᱜ ᱠᱟᱱᱟ, ᱚᱱᱠᱟ ᱜᱮ ᱦᱟᱸᱜ᱾ ᱮᱱᱟᱱ ᱧᱚᱜ ᱨᱤᱧ ᱧᱮᱞ ᱞᱮᱫᱟ, ᱟᱫᱚ ᱱᱤᱛᱚᱜ ᱫᱚ ᱵᱟᱹᱧ ᱧᱮᱞ ᱠᱟᱫᱟ ᱡᱮ ᱵᱚᱞᱮ ᱥᱟᱹᱨᱤ ᱜᱮ 10:30 ᱥᱮ 11 ᱵᱟᱡᱟᱜ ᱠᱟᱱᱟ, ᱞᱟᱜᱽᱵᱷᱟᱜᱽ ᱤᱱᱟᱹᱜ ᱜᱮ ᱵᱩᱡᱽ ᱠᱟᱜ ᱯᱮ, 11 ᱥᱮ 10:30 ᱚᱱᱠᱟ ᱜᱮ ᱵᱟᱡᱟᱜ ᱠᱟᱱᱟ᱾ ᱛᱚ ᱱᱚᱜᱼᱚᱭ ᱱᱤᱛᱚᱜ ᱫᱚ ᱵᱷᱤᱰᱤᱭᱳ ᱢᱮᱱᱟᱜ ᱛᱟᱵᱚᱱᱟ᱾ ᱟᱨ ᱱᱚᱜᱼᱚᱭ ᱛᱮᱦᱮᱧᱟᱜ ᱠᱟᱹᱢᱤ ᱫᱚ ᱱᱚᱜᱼᱚ ᱱᱚᱝᱠᱟ ᱠᱟᱹᱢᱤ ᱦᱩᱭᱱᱟ᱾ ᱟᱨ ᱚᱱᱮ ᱠᱚᱨᱮ ᱫᱚ ᱠᱟᱹᱢᱤ ᱵᱟᱝ ᱛᱟᱦᱮᱸ ᱠᱟᱱᱟ, ᱦᱚᱞᱟ ᱵᱟᱹᱧ ᱠᱟᱹᱢᱤ ᱟᱠᱟᱫ ᱛᱟᱦᱮᱱᱟ᱾ ᱟᱨ ᱠᱚᱫᱤᱱ ᱠᱷᱚᱱ ᱫᱚ ᱱᱚᱸᱰᱮ ᱜᱮ ᱡᱟᱹᱥᱛᱤᱧ ᱰᱤᱯᱴᱤᱭᱮᱫᱟ, ᱚᱱᱟ ᱤᱭᱠᱟᱹᱛᱮ ᱵᱞᱚᱜ ᱠᱚᱦᱚᱸ ᱱᱤᱭᱟᱹ ᱠᱚᱨᱮᱱᱟᱜ ᱜᱮᱵᱚᱱ ᱧᱮᱞ ᱮᱫᱟ᱾ ᱛᱷᱚᱲᱟ ᱟᱯᱮ ᱦᱚᱸᱯᱮ ᱢᱮᱱᱫᱟ ᱪᱮᱫ ᱱᱩᱭ ᱵᱟᱨ ᱵᱟᱨ ᱱᱤᱭᱟᱹ ᱵᱞᱚᱜ ᱜᱮ ᱩᱫᱩᱜ ᱮᱫᱟ᱾ ᱛᱚ ᱛᱮᱦᱮᱧ ᱫᱚ ᱱᱤᱱᱟᱹᱜ ᱫᱷᱟᱹᱨᱤᱡ ᱜᱮ ᱵᱞᱚᱜ ᱫᱚᱧ ᱩᱫᱩᱜ ᱟᱵᱚᱱᱟ ᱦᱟᱸᱜ᱾ ᱟᱨ ᱛᱮᱦᱮᱧ ᱫᱚᱧ ᱪᱟᱞᱟᱜ ᱞᱟᱹᱜᱤᱫ ᱯᱷᱩᱴᱵᱚᱞ ᱜᱟᱛᱮᱜ ᱧᱮᱞ, ᱴᱷᱤᱠ ᱜᱮᱭᱟ᱾ ᱛᱚ 12, 1 ᱵᱟᱡᱮ ᱡᱚᱠᱷᱚᱱ ᱤᱧ ᱪᱟᱞᱟᱜᱼᱟ ᱦᱟᱸᱜ᱾ ᱟᱫᱚ ᱯᱷᱤᱞᱦᱟᱞ ᱱᱤᱭᱟᱹ ᱵᱟᱹᱧ ᱠᱚᱢᱯᱞᱤᱴ ᱠᱟᱫᱟ, ᱚᱱᱟ ᱤᱭᱠᱟᱹᱛᱮ ᱚᱲᱟᱜ ᱨᱮᱱ ᱵᱟᱠᱚ ᱥᱮᱱ ᱦᱚᱪᱚᱧ ᱠᱟᱱᱟ᱾ ᱛᱚ ᱪᱟᱞᱟᱜ ᱛᱟᱵᱚᱱᱟᱹᱧ ᱵᱚᱞ ᱜᱟᱛᱮᱜ ᱧᱮᱞ, ᱟᱨ ᱵᱚᱞ ᱜᱟᱛᱮᱜ ᱨᱮ ᱚᱠᱚᱭᱴᱟᱜ ᱠᱚ ᱡᱤᱛᱟᱹᱜ ᱠᱟᱱᱟ, ᱪᱮᱫ ᱵᱟ ᱠᱚ ᱛᱤᱱᱟᱹᱜ ᱠᱚ ᱦᱟᱨᱟᱜ ᱠᱟᱱᱟ, ᱥᱮ ᱪᱮᱫ ᱠᱚ ᱱᱤᱭᱟᱹ ᱨᱮ ᱯᱨᱟᱭᱤᱡᱽ ᱠᱚ ᱫᱚᱦᱚ ᱠᱟᱫᱟ, ᱯᱩᱨᱟᱹ ᱰᱤᱴᱮᱞᱥ ᱛᱤᱧ ᱞᱟᱹᱭ ᱟᱵᱚᱱᱟ ᱦᱟᱸᱜ᱾ ᱛᱚ ᱪᱟᱞᱟᱜ ᱨᱮᱭᱟᱜ ᱢᱚᱱᱮ ᱢᱮᱱᱟᱜ ᱛᱤᱧᱟᱹ ᱡᱮ ᱵᱚᱞᱮ ᱯᱷᱩᱴᱵᱚᱞ ᱜᱟᱛᱮᱜ ᱧᱮᱞᱤᱧ ᱪᱟᱞᱟᱜᱼᱟ ᱦᱟᱸᱜ᱾ ᱛᱚ ᱧᱮᱞᱮᱫ ᱠᱟᱱ ᱜᱤᱭᱟᱹᱧ 11, 12 ᱵᱟᱡᱮ ᱛᱮ᱾ ᱛᱚ ᱤᱱᱟᱹᱛᱮ ᱱᱤᱭᱟᱹ ᱠᱚᱧ ᱠᱚᱢᱯᱞᱤᱴ ᱞᱟᱹᱜᱤᱫ᱾ ᱱᱚᱜᱼᱚ ᱱᱚᱛᱮ ᱫᱚ ᱯᱷᱟᱸᱠᱟ ᱜᱮᱭᱟ, ᱚᱱᱛᱮ ᱯᱷᱟᱸᱠᱟ ᱤᱭᱠᱟᱹᱛᱮ ᱵᱟᱠᱚ ᱥᱮᱱ ᱦᱚᱪᱚᱧᱟ ᱚᱲᱟᱜ ᱨᱮᱱ, ᱯᱷᱩᱴᱵᱚᱞ ᱜᱟᱛᱮᱜ ᱵᱟᱠᱚ ᱠᱩᱥᱤᱭᱟᱜᱼᱟ᱾ ᱟᱫᱚ ᱤᱧ ᱢᱟᱧ ᱠᱩᱥᱤᱭᱟᱜ ᱜᱮ, ᱟᱫᱚ ᱪᱟᱞᱟᱜ ᱫᱚ ᱟᱹᱰᱤ ᱡᱳᱨ ᱫᱚᱨᱠᱟᱨᱤᱧ, ᱵᱚᱞᱮ ᱪᱟᱞᱟᱜ ᱟᱹᱰᱤ ᱡᱳᱨᱤᱧ ᱢᱚᱱᱮᱭ ᱜᱮᱭᱟ᱾ ᱛᱤᱧ ᱪᱟᱞᱟᱜᱼᱟ᱾ ᱟᱫᱚ ᱵᱟᱵᱟᱭ ᱪᱟᱞᱟᱣ ᱠᱟᱱᱟ ᱱᱤᱛᱚᱜ ᱫᱚ ᱱᱚᱜᱼᱚ ᱱᱤᱭᱟᱹ ᱡᱷᱟᱹᱱᱴᱤ ᱟᱹᱜᱩ ᱜᱮ᱾ ᱱᱤᱭᱟᱹ ᱡᱷᱟᱹᱱᱴᱤ ᱚᱸᱰᱮ ᱟᱹᱜᱩᱧᱟ, ᱚᱸᱰᱮ ᱯᱷᱮᱰᱤᱧᱟ᱾ ᱟᱨ ᱚᱱᱟ ᱠᱚᱨᱮᱧ ᱮᱴᱮᱫ ᱵᱟᱲᱟ ᱠᱮᱫ ᱛᱤᱱᱟᱹᱜ ᱤᱧ ᱫᱟᱲᱮᱭᱟᱫᱟ 12-1 ᱵᱟᱡᱮ ᱛᱮ᱾ ᱱᱤᱛᱚᱜ 11 ᱵᱟᱡᱟᱜ ᱠᱟᱱᱟ᱾ 2 ᱜᱷᱚᱱᱴᱟᱧ ᱠᱟᱹᱢᱤᱭᱟ, 2 ᱜᱷᱚᱱᱴᱟ ᱨᱮ ᱪᱟᱞᱟᱜᱼᱟ ᱰᱟᱹᱵᱽᱨᱟᱹᱜ᱾ ᱟᱨ ᱰᱟᱹᱵᱽᱨᱟᱹ ᱠᱟᱛᱮᱫ ᱪᱟᱞᱟᱜ ᱦᱩᱭᱩᱜᱼᱟ ᱯᱷᱩᱴᱵᱚᱞ ᱜᱟᱛᱮᱜ ᱧᱮᱞ᱾ ᱛᱚ ᱚᱱᱟᱜᱮ ᱛᱤᱦᱤᱧ ᱫᱚ ᱦᱟᱸᱜ ᱛᱷᱚᱲᱟ ᱯᱷᱩᱴᱵᱚᱞ ᱜᱟᱛᱮᱜ ᱠᱚᱨᱮᱱᱟᱜ ᱮᱱᱴᱟᱨᱴᱮᱱᱢᱮᱱᱴ ᱧᱚᱜᱚᱜ ᱵᱚᱱ ᱦᱟᱸᱜ, ᱴᱷᱤᱠ ᱜᱮᱭᱟ᱾ ᱟᱨ ᱱᱚᱜᱼᱚᱭ ᱧᱮᱞ ᱛᱟᱵᱚᱱ ᱯᱮ, ᱱᱚᱜᱼᱚᱭ ᱱᱤᱭᱟᱹ ᱟᱺᱡᱤᱨ ᱟᱹᱰᱤ ᱡᱳᱨ ᱡᱚ ᱠᱟᱱᱟ, ᱱᱚᱝᱠᱟ ᱡᱚ ᱠᱟᱱᱟ ᱵᱟᱝ, ᱮᱠᱫᱚᱢ ᱧᱮᱞ ᱫᱟᱲᱮᱭᱟᱜ ᱵᱚᱱ ᱪᱮᱫ ᱞᱮᱠᱟ᱾ ᱟᱨ ᱜᱤᱫᱽᱨᱟᱹ ᱠᱚ ᱦᱤᱡᱩᱜ ᱠᱟᱱᱟ ᱱᱤᱭᱟᱹ ᱛᱤᱭᱟᱹᱜ ᱞᱟᱹᱜᱤᱫ, ᱱᱤᱭᱟᱹ ᱵᱮᱨᱮᱞ ᱠᱷᱚᱡ ᱜᱮ᱾ ᱦᱚᱞᱟ ᱵᱟᱨᱭᱟ ᱯᱮᱭᱟ ᱜᱤᱫᱽᱨᱟᱹ ᱠᱚ ᱦᱮᱡ ᱞᱮᱱᱟ ᱟᱨ ᱠᱚ ᱢᱤᱛᱟᱹᱧ ᱠᱟᱱᱟ, "ᱟᱺᱡᱤᱨ ᱫᱮᱱ, ᱟᱺᱡᱤᱨ᱾" ᱫᱷᱚᱢᱠᱟᱣ ᱵᱟᱲᱟ ᱠᱮᱫ ᱠᱚᱣᱟᱧ, ᱢᱮᱛᱟ ᱠᱚ ᱠᱟᱹᱱᱟᱹᱧ, "ᱟᱺᱡᱤᱨ ᱫᱚ ᱵᱟᱝ ᱵᱤᱞᱤ ᱠᱟᱱᱟ, ᱪᱮᱫ ᱞᱟᱹᱜᱤᱫ ᱟᱺᱡᱤᱨ ᱟᱺᱡᱤᱨᱚᱜ ᱠᱟᱱᱟ ᱯᱮ? ᱵᱤᱞᱤ ᱞᱮᱱ ᱜᱮ ᱦᱟᱸᱜ ᱤᱧ ᱮᱢᱟ ᱯᱮ ᱜᱮᱭᱟ ᱤᱧ ᱛᱮᱜᱮ᱾" ᱢᱮᱛᱟ ᱠᱚ ᱠᱟᱹᱱᱟᱹᱧ, "ᱯᱟᱹᱯᱤᱛᱟᱧ ᱮᱢᱟ ᱯᱮᱭᱟ, ᱦᱟᱱᱟ ᱯᱟᱹᱯᱤᱛᱟ ᱦᱟᱱᱮ ᱡᱚ ᱵᱟᱲᱟᱣ ᱠᱟᱱᱟ᱾" ᱚᱱᱟ ᱫᱚ ᱵᱟᱠᱚ ᱠᱩᱥᱤᱜ ᱠᱟᱱᱟ, ᱢᱮᱱ ᱫᱟᱠᱚ, "ᱵᱟᱦ, ᱯᱟᱹᱯᱤᱛᱟ ᱫᱚ ᱵᱟᱞᱮ ᱡᱚᱢᱟ᱾" ᱛᱚ ᱱᱚᱝᱠᱟ ᱛᱮᱦᱮᱧᱟᱜ ᱨᱩᱴᱤᱱ ᱫᱚ ᱢᱮᱱᱟᱜᱼᱟ, ᱴᱷᱤᱠ ᱜᱮᱭᱟ᱾ ᱪᱟᱞᱟᱜ ᱟᱵᱚᱱ ᱟᱹᱰᱤ ᱞᱚᱜᱚᱱ ᱜᱮ ᱯᱷᱩᱴᱵᱚᱞ ᱜᱟᱛᱮᱜ ᱧᱮᱞ᱾ ᱛᱚ ᱡᱚᱲᱟᱣ ᱦᱚᱸ ᱛᱟᱦᱮᱱ ᱛᱚ᱾ ᱛᱚ ᱜᱟᱛᱮ ᱠᱚ, ᱯᱷᱟᱭᱱᱟᱞᱤ ᱥᱮᱴᱮᱨ ᱦᱩᱭᱱᱟ ᱡᱟᱦᱟᱸ ᱫᱚ ᱯᱷᱩᱴᱵᱚᱞ ᱢᱚᱭᱫᱟᱱ ᱴᱟᱺᱰᱤ ᱨᱮ᱾ ᱟᱨ ᱱᱤᱛᱚᱜ ᱫᱚ ᱯᱷᱟᱸᱠᱟ ᱯᱷᱟᱸᱠᱟ ᱜᱮ ᱫᱷᱟᱨᱟ ᱢᱮᱱᱟᱜᱼᱟ, ᱟᱫᱚ ᱤᱱᱟᱹᱜ ᱦᱚᱲ ᱫᱚ ᱵᱟᱠᱚ ᱦᱮᱡ ᱠᱟᱱᱟ᱾ ᱵᱟᱲᱟᱭ ᱜᱮᱭᱟᱵᱚᱱ ᱛᱚ ᱪᱟᱥ ᱫᱤᱱ ᱠᱟᱹᱢᱤ ᱠᱟᱱᱟ᱾ ᱛᱚ ᱤᱧ ᱫᱚ ᱟᱹᱰᱤ ᱫᱤᱱ ᱯᱚᱨᱮ ᱱᱚᱣᱟ ᱵᱚᱪᱷᱚᱨ ᱨᱮ ᱱᱚᱜᱼᱚᱭ ᱯᱨᱚᱛᱷᱚᱢ ᱵᱟᱨ ᱤᱧ ᱦᱤᱡᱩᱜ ᱠᱟᱱᱟ ᱡᱟᱦᱟᱸ ᱫᱚ ᱱᱤᱭᱟᱹ ᱢᱮᱪ ᱧᱮᱞ ᱞᱟᱹᱜᱤᱫ, ᱴᱷᱤᱠ ᱜᱮᱭᱟ᱾ ᱛᱚ ᱚᱲᱟᱜ ᱨᱮᱧ ᱠᱩᱞᱤ ᱠᱮᱫ ᱠᱚᱣᱟ ᱪᱟᱞᱟᱣ ᱦᱚᱪᱚᱧᱟ ᱯᱮ ᱥᱮ ᱵᱟᱝ, ᱟᱫᱚ ᱚᱲᱟᱜ ᱨᱮᱠᱚ ᱢᱮᱱᱫᱟ, "ᱦᱮᱸ ᱫᱚ ᱪᱟᱞᱟᱜ ᱢᱮ, ᱧᱮᱞ ᱟᱹᱜᱩ ᱠᱟᱜ ᱢᱮ᱾" ᱟᱫᱚ ᱱᱚᱛᱮᱧ ᱦᱮᱡ ᱮᱱᱟ ᱟᱨ ᱱᱚᱜᱼᱚᱭ ᱥᱮᱴᱮᱨ ᱦᱩᱭᱱᱟ᱾ ᱟᱨ ᱚᱱᱟ ᱜᱨᱟᱣᱩᱱᱰ ᱨᱮ ᱩᱱᱟᱹᱜ ᱦᱚᱲ ᱠᱚ ᱦᱮᱡ ᱵᱟᱲᱟ ᱟᱠᱟᱱᱟ, ᱚᱱᱟ ᱠᱚᱨᱮ ᱢᱮᱱᱟᱜ ᱠᱚᱜᱮᱭᱟ ᱦᱟᱱᱟ ᱱᱟᱱᱛᱮ ᱥᱟᱭᱤᱰ ᱥᱮᱫ ᱨᱮ᱾ ᱛᱚ ᱩᱱᱠᱩ ᱟᱨᱦᱚᱸ ᱠᱚ ᱥᱟᱯᱲᱟᱜ ᱠᱟᱱᱟ ᱦᱟᱸᱜ᱾ ᱛᱚ ᱱᱚᱝᱠᱟ ᱮᱦᱚᱵ ᱮᱱᱟ ᱜᱟᱛᱮᱜ ᱱᱚᱜᱼᱚᱭ ᱯᱷᱟᱥᱴ ᱵᱟᱨ᱾ ᱛᱚ ᱱᱚᱜᱼᱚᱭ ᱥᱩᱨᱩᱭᱮᱱᱟ ᱱᱤᱛ ᱜᱮ᱾ ᱟᱨ ᱱᱤᱭᱟᱹ ᱴᱤᱢ ᱫᱚ ᱚᱠᱟ ᱚᱠᱟ ᱨᱮᱱ ᱠᱚ ᱠᱟᱱᱟ, ᱚᱱᱟ ᱫᱚ ᱟᱹᱣᱨᱤ ᱦᱟᱸᱜ ᱠᱚ ᱮᱞᱟᱣᱩᱱᱥᱟ᱾ ᱮᱱᱟᱣᱩᱱᱥ ᱠᱚ ᱦᱟᱸᱜ ᱢᱤᱫ ᱜᱷᱟᱹᱲᱤᱡ ᱵᱟᱫᱽ ᱠᱷᱟᱡ ᱜᱮ ᱞᱟᱹᱭ ᱟᱠᱚ ᱦᱟᱸᱜ ᱡᱮ ᱵᱚᱞᱮ ᱱᱤᱭᱟᱹ ᱴᱤᱢ ᱨᱮᱱ ᱫᱚ ᱦᱟᱹᱨᱭᱟᱹᱲ ᱵᱟᱞᱟ ᱫᱚ ᱱᱤᱭᱟᱹ ᱴᱤᱢ, ᱟᱨ ᱱᱩᱠᱩ ᱧᱮᱞᱚᱜ ᱠᱟᱱᱟ ᱠᱚ ᱞᱤᱞ ᱞᱤᱞ, ᱩᱱᱠᱩ ᱴᱟᱜ ᱪᱮᱫ ᱴᱤᱢ ᱵᱟᱵᱟ ᱠᱚ ᱵᱷᱟᱜᱮ ᱨᱟᱣᱫᱟ ᱮᱢᱟᱣᱟᱫᱟᱭ ᱠᱟᱱᱟ᱾ ᱦᱮᱸ, ᱜᱟᱛᱮ ᱫᱚ ᱛᱟᱜᱽᱲᱟ ᱜᱮ ᱦᱩᱭᱩᱜ ᱠᱟᱱᱟ ᱜᱟᱛᱮ ᱠᱚ᱾ ᱨᱟᱜᱟᱲ ᱫᱟᱢ ᱦᱩᱭᱩᱜ ᱠᱟᱱᱟ, ᱢᱮᱱᱠᱷᱟᱱ ᱫᱚᱨᱥᱚᱠ ᱦᱚᱸ ᱩᱱᱠᱩ ᱛᱷᱚᱲᱟ ᱠᱚ ᱠᱚᱢ ᱧᱚᱜ ᱜᱮᱭᱟ, ᱟᱨ ᱵᱟᱠᱷᱟᱡ ᱫᱚ ᱟᱨᱦᱚᱸ ᱨᱟᱜᱟᱲ ᱫᱟᱢ ᱜᱟᱛᱮ ᱦᱩᱭ ᱠᱚᱜᱼᱟ᱾ ᱵᱚᱞᱮ ᱩᱱᱠᱩ ᱠᱚ ᱛᱷᱚᱲᱟ ᱠᱚ ᱢᱮᱛᱟ ᱠᱚᱣᱟ ᱛᱚ ᱡᱳᱨ ᱞᱟᱹᱜᱤᱫ ᱠᱚ ᱦᱟᱞᱞᱟ ᱜᱚᱞᱞᱟᱭᱟ, ᱛᱚ ᱟᱨᱦᱚᱸ ᱡᱳᱨ ᱧᱚᱜ ᱠᱚ ᱩᱱᱠᱩ ᱯᱞᱮᱭᱟᱨ ᱠᱚ᱾ ᱜᱳᱞ ᱞᱟᱹᱜᱤᱫ ᱡᱳᱨ ᱜᱳᱞ᱾ ᱯᱩᱨᱟᱹ ᱟᱡ ᱥᱤᱠᱟᱨ ᱤᱫᱤ ᱤᱫᱤ ᱠᱟᱱᱟ᱾ ᱩᱨᱮ, ᱯᱟᱴᱮᱫ ᱯᱟᱴᱮᱫ ᱦᱚᱸ ᱪᱟᱞᱟᱜ ᱠᱟᱱᱟ᱾ ᱟᱹᱰᱤ ᱠᱚᱢ ᱦᱚᱲ ᱠᱚ ᱡᱟᱨᱣᱟ ᱠᱟᱱᱟ, ᱵᱟᱹᱭ ᱵᱟᱹᱭ ᱛᱮ ᱦᱚᱲ ᱠᱚ ᱡᱟᱨᱣᱟᱜ ᱠᱟᱱᱟ᱾ ᱚᱱᱟ ᱠᱚᱨᱮ ᱢᱮᱱᱟᱜ ᱠᱚᱣᱟ, ᱦᱤᱡᱩᱜ ᱠᱟᱱᱟ ᱠᱚ ᱵᱟᱹᱭ ᱵᱟᱹᱭ ᱛᱮ᱾ ᱱᱤᱭᱟᱹ ᱟᱰᱮ ᱯᱟᱥᱮ ᱨᱮᱱ ᱠᱚ ᱦᱤᱡᱩᱜᱼᱟ᱾ ᱡᱟᱹᱥᱛᱤ ᱡᱷᱟᱹᱞ ᱨᱮᱱ ᱫᱚ ᱵᱟᱠᱚ ᱦᱤᱡᱩᱜᱼᱟ, ᱞᱳᱠᱟᱞ ᱨᱮᱱ ᱠᱟᱱᱟ ᱠᱚ ᱱᱩᱠᱩ ᱫᱚ᱾ ᱟᱨ ᱱᱩᱠᱩ ᱜᱟᱛᱮᱜ ᱠᱟᱱ ᱩᱱᱠᱩ ᱫᱚ ᱵᱟᱵᱚᱱ ᱵᱟᱲᱟᱭᱟ ᱚᱠᱟ ᱠᱚᱨᱮᱱ ᱠᱟᱱᱟ ᱠᱚ, ᱚᱠᱟ ᱠᱚᱨᱮᱱ ᱴᱤᱢ ᱠᱷᱚᱡ ᱠᱚ ᱦᱟᱛᱟᱣ ᱠᱟᱫᱟ᱾ ᱟᱨ ᱤᱧ ᱫᱚ ᱟᱹᱰᱤ ᱪᱚᱴ ᱨᱮᱧ ᱦᱮᱡ ᱠᱟᱛᱮ ᱱᱚᱸᱰᱮᱧ ᱫᱩᱲᱩᱵ ᱠᱟᱱᱟ, ᱚᱸᱰᱮ ᱠᱷᱚᱡ ᱧᱮᱞ ᱦᱚᱪᱚᱭᱮᱫ ᱯᱮᱭᱟ᱾ ᱫᱷᱩᱲᱤ ᱠᱚ ᱚᱴᱟᱝ ᱮᱱᱟ᱾ ᱯᱩᱨᱟᱹ᱾ ᱵᱤᱜᱽᱞᱟᱹ ᱟᱹᱰᱤ ᱠᱚ ᱫᱟᱹᱲ ᱫᱟᱲᱮᱭᱟᱜ ᱠᱟᱱᱟ, ᱵᱟᱵᱟᱨᱮ᱾ ᱴᱟᱺᱰᱤ ᱦᱚᱸ ᱟᱹᱰᱤ ᱵᱷᱚᱭᱚᱝᱠᱚᱨ ᱴᱟᱺᱰᱤ ᱢᱮᱱᱟᱜᱼᱟ, ᱟᱹᱰᱤ ᱪᱤᱠᱟᱹᱲ ᱴᱟᱺᱰᱤ ᱠᱟᱱᱟ᱾ ᱠᱳᱭ ᱫᱤᱠᱠᱟᱛ ᱵᱟᱝ, ᱵᱟᱭ ᱜᱳᱞ ᱫᱟᱲᱮᱭᱟᱫᱟ᱾ ᱟᱨ ᱟᱹᱰᱤ ᱢᱚᱡᱽ ᱦᱟᱨᱟ ᱵᱷᱟᱨᱟ ᱴᱟᱺᱰᱤ ᱠᱟᱱᱟ᱾ ᱱᱚᱣᱟ ᱛᱟᱞᱟ ᱥᱮᱫ ᱫᱚ ᱡᱟᱹᱥᱛᱤ ᱫᱚ ᱠᱨᱤᱠᱮᱴ ᱠᱚ ᱜᱟᱛᱮᱜ ᱠᱟᱱ ᱛᱟᱦᱮᱱᱟ, ᱥᱮ ᱯᱷᱩᱴᱵᱚᱞ ᱜᱟᱛᱮᱜ ᱛᱮᱦᱚᱸ ᱠᱚ ᱚᱱᱠᱟ ᱯᱩᱴᱩᱨ ᱵᱟᱲᱟ ᱠᱟᱫᱟ᱾ ᱟᱨ ᱦᱟᱱᱟ ᱠᱷᱚᱱ ᱦᱟᱱᱛᱮ ᱵᱷᱤᱛᱨᱤ ᱧᱚᱜ ᱨᱮ ᱢᱤᱫᱴᱮᱡ ᱥᱠᱩᱞ ᱢᱮᱱᱟᱜᱼᱟ, ᱡᱟᱦᱟᱸ ᱫᱚᱠᱚ ᱢᱮᱛᱟᱜᱼᱟ ᱥᱟᱱ ᱡᱳᱥᱮᱯᱷ ᱥᱠᱩᱞ᱾ ᱚᱸᱰᱮᱱ ᱠᱚ ᱜᱤᱫᱽᱨᱟᱹ ᱱᱚᱰᱮ ᱠᱚ ᱦᱮᱡ ᱠᱟᱛᱮ ᱠᱚ ᱜᱟᱛᱮ ᱵᱟᱲᱟᱜᱼᱟ᱾ ᱚᱱᱟ ᱴᱟᱺᱰᱤ ᱠᱟᱱ ᱜᱮᱭᱟ ᱱᱤᱭᱟᱹ ᱫᱚ᱾ ᱟᱨ ᱱᱤᱭᱟᱹ ᱴᱟᱺᱰᱤ ᱫᱚ ᱠᱟᱱᱟ ᱠᱷᱤᱡᱩᱨᱤᱭᱟᱹ ᱴᱟᱺᱰᱤ ᱠᱚ ᱢᱮᱛᱟᱜᱼᱟ᱾ ᱟᱨ ᱦᱟᱱᱟ ᱦᱟᱱᱛᱮ ᱵᱚᱱ ᱧᱮᱞᱮᱫ ᱠᱟᱱᱟ, ᱚᱱᱛᱮ ᱫᱚ ᱯᱷᱟᱛᱮᱯᱩᱨ ᱨᱮ ᱢᱮᱱᱟᱜᱼᱟ, ᱯᱷᱟᱛᱮᱯᱩᱨ ᱠᱟᱱᱟ᱾ ᱟᱨ ᱱᱚᱜᱼᱚ ᱱᱤᱭᱟᱹ ᱫᱚ ᱠᱷᱤᱡᱩᱨᱤᱭᱟᱹ ᱴᱟᱺᱰᱤ᱾ ᱛᱚ ᱱᱚᱸᱰᱮ ᱜᱮ ᱫᱩ ᱫᱤᱵᱚᱥᱤ ᱥᱮ ᱮᱠ ᱫᱤᱵᱚᱥᱤ ᱯᱷᱩᱴᱵᱚᱞ ᱴᱩᱨᱱᱟᱢᱮᱱᱴ ᱠᱚ ᱫᱚᱦᱚ ᱠᱟᱫᱟ, ᱡᱟᱦᱟᱸ ᱫᱚ ᱠᱟᱹᱢᱤ ᱫᱤᱱ ᱨᱮ᱾ ᱟᱨ ᱵᱟᱲᱟᱭ ᱜᱮᱭᱟᱵᱚᱱ ᱠᱟᱹᱢᱤ ᱫᱤᱱ ᱨᱮ ᱤᱱᱟᱹᱜ ᱦᱚᱲ ᱵᱟᱠᱚ ᱦᱤᱡᱩᱜᱼᱟ᱾ ᱟᱨ ᱱᱚᱛᱮ ᱫᱚ ᱤᱱᱟᱹᱜ ᱮᱠᱴᱤᱵᱷ ᱵᱟᱹᱱᱩᱜ ᱠᱚᱣᱟ ᱦᱚᱲ ᱧᱮᱞ ᱞᱟᱹᱜᱤᱫ ᱛᱮ᱾ ᱦᱮᱞᱳ, ᱦᱮᱞᱳ᱾ ᱦᱮᱸ, ᱮᱞᱟᱣᱩᱱᱥ ᱫᱟᱠᱚ ᱱᱤᱛᱚᱜ ᱫᱚ᱾ ᱯᱩᱨᱩᱵ ᱱᱟᱠᱷᱟ ᱯᱮ ᱧᱮᱞᱮᱫ ᱠᱟᱱ, ᱚᱱᱟ ᱫᱚ ᱦᱩᱭᱩᱜ ᱠᱟᱱᱟ ᱠᱚ ᱢᱚᱦᱮᱥᱯᱩᱨ᱾ ᱢᱚᱦᱮᱥᱯᱩᱨ ᱨᱮᱱ᱾ ᱯᱚᱪᱷᱤᱢ ᱱᱟᱠᱷᱟ ᱫᱚᱠᱚ ᱦᱩᱭᱩᱜ ᱠᱟᱱᱟ ᱡᱩᱱᱤᱭᱟᱨ ᱥᱴᱟᱨ᱾ Junior star. ᱟᱨ ᱱᱚᱣᱟ ᱵᱟᱫ ᱨᱮ ᱥᱟᱯᱲᱟᱣ ᱵᱮᱱ ᱛᱟᱦᱮᱱᱟ ᱪᱟᱛᱟᱲᱤᱭᱟ ᱵᱷᱟᱨᱥᱮᱥ ᱡᱩᱱᱤᱭᱟᱨ ᱥᱴᱟᱨ, ᱡᱟᱦᱟᱸᱧ ᱠᱮᱢᱮᱨᱟ ᱟᱠᱟᱫ ᱵᱚᱱ, ᱱᱚᱛᱮ ᱫᱚ ᱡᱩᱱᱤᱭᱟᱨ ᱥᱴᱟᱨ ᱟᱨ ᱱᱚᱛᱮ ᱫᱚ ᱢᱚᱦᱮᱥᱯᱩᱨ ᱨᱮᱱ ᱠᱟᱱᱟ ᱠᱚ᱾ ᱱᱚᱜᱼᱚ ᱱᱤᱭᱟᱹ ᱨᱮᱱ ᱫᱚ ᱱᱩᱠᱩ ᱫᱚ, ᱱᱩᱠᱩᱣᱟᱜ ᱰᱨᱮᱥ ᱫᱚ ᱠᱟᱱ ᱛᱟᱠᱚᱣᱟ ᱱᱚᱝᱠᱟ ᱤᱭᱮᱞᱳ ᱴᱟᱭᱤᱯ ᱵᱟᱞᱟ, ᱡᱮᱭᱥᱮ ᱱᱚᱜᱼᱚ ᱱᱩᱭ ᱢᱤᱫᱴᱮᱱ ᱵᱟᱵᱚᱱ ᱧᱮᱞᱮ ᱠᱟᱱᱟ, ᱱᱚᱜᱼᱚᱭ ᱤᱭᱮᱞᱳ ᱴᱟᱭᱤᱯ, ᱱᱩᱭ ᱫᱚ ᱢᱚᱦᱮᱥᱯᱩᱨ ᱥᱮᱫ ᱨᱮᱱ ᱠᱟᱱᱟᱭ, ᱚᱱᱟ ᱮᱯᱷᱥᱤ ᱠᱟᱯᱛᱟᱱ ᱥᱮᱫ ᱠᱷᱚᱱ ᱠᱟᱱᱟ᱾ ᱟᱨ ᱡᱟᱦᱟᱸ ᱯᱩᱨᱟᱹ ᱠᱚ ᱧᱮᱞᱚᱜ ᱠᱟᱱᱟ ᱞᱤᱞ ᱞᱤᱞ, ᱡᱟᱦᱟᱸ ᱫᱚ ᱟᱥᱢᱟᱱᱤ ᱠᱟᱞᱟᱨ ᱞᱮᱠᱟ, ᱛᱚ ᱩᱱᱠᱩ ᱫᱚᱠᱚ ᱢᱮᱱᱟ ᱡᱩᱱᱤᱭᱟᱨ ᱠᱞᱟᱵᱽ ᱥᱮᱫ ᱠᱷᱚᱱ᱾ ᱛᱚ ᱚᱱᱠᱟ ᱠᱚ ᱞᱟᱹᱭ ᱠᱮᱜᱼᱟ᱾ ᱫᱩ ᱨᱮ, ᱵᱟᱠᱩᱵ ᱤᱫᱤ ᱠᱟᱱ ᱫᱚᱭ᱾ ᱦᱮᱸ, ᱛᱟᱭᱚᱢ ᱥᱮᱫ ᱠᱷᱚᱡ ᱵᱟᱠᱩᱵ ᱤᱫᱤ ᱠᱟᱱᱟ᱾ ᱫᱩ ᱨᱮ, ᱯᱟᱴᱮᱫᱚᱜ ᱠᱟᱱᱟ᱾ ᱦᱮᱸ, ᱜᱩᱞᱤ ᱥᱮᱫ ᱤᱫᱤᱭᱮᱫᱟ, ᱦᱮᱸ, ᱜᱳᱞ ᱟᱹᱣᱨᱤᱭᱟ᱾ ᱚᱠᱚᱭᱴᱟᱜ ᱚᱯᱷᱥᱟᱭᱤᱰ ᱮ ᱪᱟᱞᱟᱣ ᱟᱠᱟᱱ ᱛᱟᱦᱮᱱᱟ? ᱱᱩᱭ ᱞᱟᱦᱟ ᱟᱠᱟᱱ ᱛᱟᱦᱮᱱᱟ 3 ᱱᱚᱢᱵᱚᱨ ᱦᱟᱹᱨᱭᱟᱹᱲ ᱵᱟᱞᱟ᱾ ᱫᱩᱨ ᱨᱮ ᱯᱟᱴᱮᱫ ᱵᱷᱤᱸᱫᱟᱹᱲ ᱥᱮ ᱦᱚᱨ ᱮᱲᱮ ᱠᱟᱱᱟ᱾ ᱫᱩᱨ ᱨᱮ, ᱫᱩᱨ ᱨᱮ, ᱫᱩᱨ ᱨᱮ᱾ ᱟᱹᱰᱤ ᱛᱟᱜᱽᱲᱟᱭ ᱪᱷᱟᱠᱟᱣᱮᱫ ᱠᱚᱣᱟ᱾ ᱟᱣᱩᱴ ᱱᱟ, ᱟᱣᱩᱴ ᱱᱟ, ᱟᱣᱩᱴ ᱱᱟ᱾ ᱫᱩᱞᱟᱹᱲ ᱧᱚᱜ᱾ ᱥᱟᱱᱟᱢ ᱫᱩᱞᱟᱹᱲ ᱠᱚ ᱡᱷᱟᱹᱞᱤ ᱛᱟᱯᱮᱭᱟ ᱦᱟᱸᱜ᱾ ᱡᱤᱨᱟᱹᱣ ᱛᱟᱯᱮᱭᱟ ᱠᱚ ᱫᱟ᱾ ᱛᱚ ᱜᱟᱛᱮ ᱠᱚ, ᱢᱮᱱ ᱫᱟᱠᱚ ᱡᱮ ᱵᱚᱞᱮ ᱱᱤᱭᱟᱹ ᱫᱚ ᱴᱳᱴᱟᱞ ᱟᱴ ᱴᱤᱢ ᱠᱟᱱᱟ ᱟᱨ ᱮᱠ ᱫᱤᱵᱚᱥᱤᱭ ᱯᱷᱩᱴᱵᱚᱞ ᱢᱮᱪ ᱠᱟᱱᱟ, ᱡᱟᱦᱟᱸ ᱫᱚ ᱛᱮᱦᱮᱧ ᱮᱥᱠᱟᱨ ᱜᱮ ᱦᱩᱭᱩᱜᱼᱟ᱾ ᱟᱨ ᱱᱚᱜᱼᱚᱭ 12 ᱵᱟᱡᱮ ᱠᱷᱚᱱ ᱥᱴᱟᱨᱴ ᱠᱟᱱᱟ ᱜᱮᱢ ᱫᱚ᱾ ᱟᱨ ᱱᱚᱜᱼᱚᱭ ᱯᱷᱟᱥᱴ ᱨᱟᱣᱩᱱᱰ ᱨᱮᱭᱟᱜ ᱱᱤᱭᱟᱹ ᱜᱟᱛᱮ ᱫᱚ ᱮᱦᱚᱵ ᱠᱟᱱᱟ᱾ ᱟᱫᱚ ᱪᱟᱹᱯᱟᱹᱲᱤᱭᱟᱹ ᱨᱮᱱ ᱛᱤᱱᱟᱹᱜ ᱩᱱᱠᱩ FC ᱠᱟᱯᱛᱟᱱ ᱠᱚ ᱢᱮᱱᱟᱜ ᱠᱚᱣᱟ, ᱩᱱᱠᱩ ᱠᱚ ᱥᱟᱯᱲᱟᱣ ᱦᱚᱪᱚᱭᱮᱫ ᱠᱚᱣᱟ᱾ ᱨᱮ, ᱨᱮ, ᱢᱟᱭᱟ, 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 ᱢᱟᱭᱟ᱾ ᱫᱩᱨ ᱨᱮ᱾ ᱟᱹᱰᱤ ᱢᱟᱨᱟᱝ ᱤᱭᱟᱹ ᱫᱚ᱾ ᱠᱤᱯᱟᱨ ᱦᱚᱸ ᱛᱷᱚᱲᱟ ᱯᱩᱨᱟᱹ ᱨᱟᱴ ᱯᱟᱴ ᱜᱟᱛᱮ ᱠᱟᱱᱟ᱾ ᱨᱟᱴ ᱯᱟᱴ ᱱᱤᱭᱟᱹ ᱠᱟᱛᱷᱟ ᱫᱚ ᱜᱟᱛᱮ ᱡᱚᱠᱷᱟ ᱫᱚ ᱵᱟᱢ ᱵᱩᱡᱟ ᱚᱠᱟ ᱠᱚᱨᱮᱢ ᱛᱷᱤᱭᱟᱹᱜᱼᱟ᱾ ᱛᱷᱤᱭᱟᱹ ᱟᱠ ᱵᱟᱠᱟ ᱠᱚᱜ ᱢᱮ᱾ ᱟᱨ ᱫᱷᱩᱲᱤ ᱚᱴᱟᱝ ᱠᱟᱱᱟ ᱵᱟᱝ, ᱚᱱᱟ ᱫᱤᱜᱞᱟᱹ ᱰᱤᱜ᱾ ᱫᱷᱩᱲᱤ ᱚᱴᱟᱝ ᱜᱮ ᱟᱹᱰᱤ ᱢᱚᱡᱽ ᱤᱧ ᱧᱮᱞ ᱮᱫᱟ᱾ ᱛᱤᱱᱟᱹᱜ ᱵᱷᱤᱲ ᱛᱟᱦᱮᱱᱟ ᱛᱚᱵᱮ ᱟᱱᱟᱜ ᱜᱮ ᱢᱚᱡᱟ ᱫᱚ ᱟᱹᱭᱠᱟᱹᱜᱼᱟ᱾ ᱩᱱᱠᱩ ᱠᱚ ᱧᱮᱞ ᱞᱮᱫᱟ, ᱵᱟᱠᱚ ᱢᱳᱴᱤᱵᱷᱮᱴ ᱧᱚᱜᱚᱜ ᱠᱟᱱᱟ᱾ ᱢᱳᱴᱤᱵᱷᱮᱴ ᱟᱠᱚ ᱛᱚᱵᱮ ᱟᱱᱟᱜ ᱠᱚ ᱜᱳᱞᱟ ᱱᱩᱠᱩ ᱫᱚ᱾ ᱫᱩ ᱨᱮ᱾ ᱪᱤᱠᱟᱹᱭ ᱫᱤᱧ ᱚᱸᱰᱮ ᱜᱮ᱾ ᱦᱮᱱᱰᱵᱚᱞ᱾ ᱦᱮᱱᱰᱵᱚᱞ᱾ ᱡᱤᱞᱟᱹᱫ ᱮᱭᱟᱭ ᱦᱟᱸᱜ ᱟᱹᱰᱤ ᱡᱳᱨ᱾ ᱵᱟᱨᱟᱜ ᱢᱟᱱᱮ ᱛᱮ᱾ ᱳ, ᱪᱚᱴ ᱠᱮᱫᱟᱭ᱾ ᱛᱟᱵ ᱩᱛᱟᱹᱨ ᱜᱚᱞ ᱠᱟᱫᱟᱭ᱾ ᱦᱮᱸ, ᱱᱤᱛ ᱠᱚ ᱜᱳᱞᱟ᱾ ᱳ, ᱵᱟᱠᱚ ᱫᱮᱡ ᱫᱟᱲᱮᱭᱟᱫᱟ᱾ ᱠᱚᱨᱱᱟᱨ᱾ ᱠᱚᱨᱱᱟᱨ ᱦᱩᱭᱱᱟ? ᱵᱟᱝ᱾ ᱵᱟᱝ ᱦᱩᱭ ᱠᱟᱱᱟ ᱠᱚᱨᱱᱟᱨ ᱯᱷᱚᱨᱱᱟ ᱫᱚ᱾ ᱱᱤᱛᱚᱜ ᱫᱚ ᱛᱷᱚᱲᱟ ᱠᱚ ᱡᱳᱨ ᱧᱚᱜ ᱠᱟᱱᱟ, ᱪᱮᱫᱟᱜ ᱥᱮ ᱴᱟᱭᱤᱢ ᱵᱟᱹᱱᱩᱜ ᱛᱟᱠᱚᱣᱟ ᱛᱚ ᱱᱩᱠᱩᱣᱟᱜ᱾ ᱦᱚᱲ ᱠᱚ ᱡᱟᱨᱣᱟᱜ ᱠᱟᱱᱟ ᱵᱟᱹᱭ ᱵᱟᱹᱭ, ᱦᱟᱱᱛᱮ ᱱᱟᱛᱮ ᱠᱷᱚᱱ ᱠᱚ ᱵᱷᱩᱴᱩᱜ ᱛᱩᱫᱩᱜ ᱠᱟᱱᱟ ᱢᱤᱫ ᱵᱟᱨᱭᱟ᱾ ᱜᱟᱡᱟᱲ ᱥᱮᱫ ᱠᱚ ᱵᱚᱞᱚ ᱵᱟᱲᱟᱣ ᱠᱟᱱᱟ ᱟᱹᱰᱤ ᱰᱷᱮᱨ᱾ ᱛᱟᱵ ᱩᱛᱟᱹᱨ᱾ ᱚᱠᱚᱭ ᱨᱮ ᱛᱩᱞ ᱠᱮᱫᱟ ᱛᱤ? ᱦᱳ ᱨᱮ᱾ ᱤᱧ ᱫᱚ ᱜᱳᱞ ᱜᱮ᱾ ᱦᱮᱸ, ᱜᱳᱞ ᱜᱮᱭᱟ ᱠᱚ ᱱᱤᱛᱚᱝ ᱫᱚ᱾ ᱯᱩᱨᱟᱹ ᱨᱟᱜᱟᱲ ᱫᱟᱢ ᱢᱟᱱᱮ ᱜᱳᱞᱤᱭᱟ, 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 ᱫᱷᱤᱲᱤ᱾ ᱫᱩᱨᱮ, ᱫᱩᱨᱮ᱾ ᱪᱤᱠᱟ ᱠᱮᱫᱟ, ᱫᱚᱦᱚ ᱠᱮᱫᱟ ᱚᱛ ᱨᱮ᱾ ᱪᱮᱫ ᱪᱤᱠᱟᱹᱭᱮᱱᱟ ᱭᱟ? ᱚ, ᱚᱸᱰᱮ ᱠᱷᱚᱡ ᱤᱭᱟᱹᱭ ᱢᱮ, ᱛᱷᱤᱭᱟᱹᱭ ᱢᱮ, ᱦᱮᱸ᱾ ᱦᱮᱸ, ᱛᱷᱚᱲᱟᱭ ᱤᱭᱟᱹᱭᱮᱱᱟ᱾ ᱯᱮᱥᱚᱲ ᱧᱚᱜ ᱮᱱᱟ, ᱵᱟᱝᱠᱷᱟᱡ ᱜᱳᱞ ᱠᱚᱜᱼᱟ᱾ ᱵᱚᱞᱮ ᱥᱟᱵ ᱡᱩᱛ ᱠᱮᱫᱟ᱾ ᱱᱚᱛᱮ ᱜᱮ ᱜᱳᱞᱚᱜ ᱵᱩᱡᱽ ᱵᱟᱲᱟᱭ ᱫᱟᱹᱧ᱾ ᱩᱱᱤ ᱟᱹᱰᱤ ᱛᱟᱹᱯᱤᱥᱤᱜ ᱠᱟᱱ ᱛᱟᱠᱚᱣᱟ᱾ ᱚᱠᱚᱭᱴᱟᱜ? ᱩᱱᱤ ᱟᱨᱟᱜ ᱯᱮᱱᱴᱩᱞ ᱮ ᱦᱚᱨᱚᱜ ᱠᱟᱜᱼᱟ, 11 ᱱᱚᱢᱵᱚᱨ᱾ 11 ᱱᱚᱢᱵᱚᱨ ᱟᱨᱟᱜ ᱯᱮᱱᱴᱩᱞ? ᱱᱚᱛᱮᱱᱤᱡ ᱠᱟᱱᱟ᱾ ᱟᱪᱪᱷᱟ, ᱦᱟᱹᱱᱤ ᱞᱟᱦᱟᱣ ᱠᱟᱱ, ᱦᱟᱱᱮ ᱦᱟᱸᱰᱮ ᱩᱫᱩᱜ ᱵᱟᱲᱟᱭ ᱠᱟᱱ? ᱦᱮᱸ᱾ ᱚᱱᱠᱟᱱ ᱠᱚᱜᱮ ᱠᱚ ᱛᱟᱹᱯᱤᱥᱟ, ᱢᱩᱨᱫᱟ ᱢᱩᱨᱫᱟ ᱵᱟᱞᱟ᱾ ᱛᱟᱞᱟᱨᱮ ᱤᱧ ᱤᱭᱟᱹ ᱵᱟᱲᱟᱭ ᱠᱟᱱ ᱩᱱᱤ? ᱦᱮᱸ᱾ ᱨᱟᱸᱜᱟᱣ ᱠᱚ ᱟᱹᱰᱤ ᱛᱟᱹᱯᱤᱥ᱾ ᱦᱮᱸ, ᱨᱟᱸᱜᱟᱣ ᱫᱟᱹᱲ ᱫᱟᱲᱮᱭᱟᱜ ᱠᱟᱱᱟ᱾ ᱫᱩᱨ ᱨᱮ᱾ ᱠᱷᱮᱱᱴᱮ ᱯᱮᱲᱮ, ᱠᱷᱮᱱᱴᱮ ᱯᱮᱲᱮ᱾ ᱵᱟ ᱨᱮ ᱵᱮᱴᱟ᱾ ᱦᱮᱸ, ᱢᱟ, ᱦᱤᱲᱤᱧ ᱢᱮ᱾ ᱦᱮᱸ, ᱦᱤᱲᱤᱧ ᱢᱮ᱾ ᱦᱤᱲᱤᱧ, ᱦᱮᱸ᱾ ᱦᱤᱲᱤᱧ ᱛᱮᱜᱮ᱾ ᱪᱮᱫ ᱞᱮᱠᱟ ᱵᱩᱴ ᱥᱟᱰᱮ ᱠᱟᱱᱟ, ᱠᱚᱲᱵᱚᱲ, ᱠᱚᱲᱵᱚᱲ, ᱠᱚᱲᱵᱚᱲ᱾ ᱟᱫᱚ ᱪᱤᱞᱤ ᱠᱚ ᱢᱮᱛᱟ ᱠᱟᱱᱟ, ᱥᱟᱫᱚᱢᱮ ᱫᱟᱹᱲᱮᱫ ᱠᱟᱱ ᱞᱮᱠᱟ᱾ ᱱᱩᱭ ᱢᱟ ᱵᱚᱞᱚ ᱞᱟᱦᱟ ᱟᱬᱜᱚᱜ ᱠᱟᱱ᱾ ᱱᱩᱭᱴᱟᱜ? ᱦᱳᱭ, ᱦᱮᱸ᱾ 14 ᱱᱚᱢᱵᱚᱨ᱾ ᱦᱮᱸ, 14 ᱚᱸᱰᱮ ᱦᱮᱡ ᱵᱚᱞᱚ ᱟᱬᱜᱚᱜ ᱠᱟᱱᱟ ᱞᱟᱦᱟ ᱨᱮ᱾ ᱚᱯᱷᱥᱟᱭᱤᱰ᱾ ᱫᱩᱨ ᱨᱮ᱾ ᱪᱮᱫ ᱞᱮᱠᱟ ᱯᱮᱥᱟᱲ ᱯᱮᱥᱟᱲ ᱛᱷᱤᱭᱟᱹ ᱠᱮᱫᱟ᱾ ᱫᱩᱨ ᱨᱮ᱾ ᱯᱟᱥᱠᱟᱭ ᱛᱤᱧᱟᱹ ᱛᱟᱭᱚᱢ ᱥᱮᱫ ᱠᱷᱚᱱ᱾ ᱵᱟᱝ ᱜᱚᱞᱚᱜ ᱵᱩᱡᱽ ᱵᱟᱲᱟ ᱠᱤᱫᱟᱹᱧ᱾ ᱚᱱᱠᱟ ᱛᱮᱜᱮ ᱪᱟᱵᱟ ᱵᱟᱲᱟᱭᱮᱱᱟ᱾ ᱯᱮᱱᱟᱞᱴᱤ ᱥᱮᱫ᱾ ᱵᱟᱝ ᱜᱳᱞᱚᱜ ᱠᱷᱟᱡ ᱯᱮᱱᱟᱞᱴᱤ ᱥᱩᱴ᱾ ᱦᱮᱸ, ᱯᱮᱱᱟᱞᱴᱤ ᱛᱮ ᱡᱚᱵᱚᱨᱡᱚᱥᱛᱤ ᱠᱚ ᱜᱳᱞ ᱜᱮᱭᱟ ᱵᱚᱞᱮ ᱱᱟ᱾ ᱵᱷᱩᱜᱟᱹᱜ ᱨᱮᱫᱚ ᱠᱚ ᱜᱳᱞ ᱜᱮᱭᱟ᱾ ᱫᱩᱨ ᱨᱮ᱾ ᱦᱮᱸ, ᱨᱤᱠᱫᱟᱹᱣ ᱫᱟᱭ ᱱᱤᱛᱚᱜ ᱫᱚ ᱦᱟᱸᱜ᱾ ᱩᱨ ᱨᱮ᱾ ᱵᱷᱟᱜᱮ ᱡᱳᱨᱮ ᱛᱷᱤᱭᱟᱹ ᱫᱟᱲᱮᱭᱟᱜ ᱠᱟᱱᱟ᱾ ᱦᱮᱸ, ᱠᱚᱱᱟ ᱵᱟᱝ ᱦᱩᱭᱩᱜᱼᱟ, ᱠᱚᱱᱟ ᱠᱚᱫᱚ᱾ ᱩᱨ ᱨᱮ᱾ ᱮᱠᱫᱚᱢ ᱠᱚ ᱥᱚᱦᱚᱨᱚᱜ ᱠᱟᱱᱟ᱾ ᱢᱚᱡᱽ ᱜᱮᱭᱟ ᱴᱟᱺᱰᱤ ᱛᱚ, ᱞᱩᱜᱩᱫ ᱜᱮᱠᱚ ᱟᱹᱭᱠᱟᱹᱣ ᱮᱫᱟ᱾ ᱛᱚ ᱜᱟᱛᱮ ᱠᱚ, ᱯᱷᱟᱭᱱᱟᱞᱤ ᱪᱟᱵᱟᱭᱮᱱᱟ ᱜᱟᱛᱮᱜ ᱫᱚ᱾ ᱟᱢᱨᱮᱱ ᱠᱷᱤᱞᱟᱲᱤ ᱫᱟᱜ ᱞᱟᱭᱤᱱ ᱛᱮ ᱦᱩᱭᱩᱜ ᱛᱟᱢᱟ᱾ ᱱᱤᱛᱚᱜ ᱫᱚ ᱯᱮᱱᱟᱞᱴᱤ ᱜᱮ ᱦᱩᱭᱩᱜᱼᱟ, ᱵᱮᱥᱤ ᱜᱟᱛᱮ ᱛᱮᱫᱚ ᱵᱟᱠᱚ ᱜᱳᱞ ᱫᱟᱲᱮᱭᱟᱫᱟ᱾ ᱫᱟᱜ ᱞᱟᱭᱤᱱ ᱛᱮ ᱦᱩᱭᱩᱜ ᱛᱟᱢᱟ ᱟᱢᱨᱮᱱ ᱠᱷᱤᱞᱟᱲᱤ᱾ ᱛᱚ ᱜᱟᱛᱮ ᱠᱚ, ᱯᱮᱱᱟᱞᱴᱤ ᱥᱩᱴ ᱦᱩᱭᱩᱜ ᱠᱟᱱᱟ, ᱧᱮᱞ ᱫᱟᱲᱮᱭᱟᱜ ᱵᱚᱱ᱾ ᱟᱨ ᱚᱠᱚᱭᱴᱟᱜ ᱠᱚ ᱡᱤᱛᱟᱹᱜ ᱠᱟᱱᱟ, ᱦᱟᱨᱟᱜ ᱠᱟᱱᱟ ᱠᱚ ᱦᱟᱸᱜ᱾ ᱚᱠᱟ ᱥᱮᱫ ᱮᱢ ᱢᱚᱱᱮᱭᱮᱫᱟ ᱦᱟᱸᱜ, ᱠᱚᱪᱱᱟᱜ ᱥᱮ ᱪᱮᱫ? ᱠᱚᱪᱱᱟᱜ ᱥᱮᱫ ᱜᱮ ᱢᱚᱱᱮᱭᱮᱫᱟ ᱦᱟᱸᱜ᱾ ᱫᱷᱩᱨ ᱭᱟ, ᱛᱟᱵ ᱮᱲᱮ ᱠᱮᱫ, ᱛᱟᱵ ᱪᱟᱝ ᱜᱷᱟᱸᱡᱮᱲ ᱠᱮᱫᱟᱭ᱾ ᱵᱟᱭ ᱡᱚᱥ ᱫᱟᱲᱮᱭᱟᱫᱟ᱾ ᱛᱚ ᱱᱩᱠᱩ ᱠᱟᱱᱟ ᱠᱚ ᱢᱤᱫ ᱥᱮᱫ ᱴᱤᱢ ᱫᱚ᱾ ᱟᱦᱚ, ᱪᱮᱫ ᱴᱤᱢ ᱠᱟᱱ ᱛᱟᱯᱮᱭᱟ ᱟᱯᱮ ᱫᱚ? ᱦᱮᱸ ᱜᱚᱢᱠᱮ, ᱞᱟᱹᱭ ᱢᱮ ᱴᱤᱢ ᱧᱩᱛᱩᱢ᱾ ᱡᱩᱱᱤᱭᱟᱨ ᱥᱴᱟᱨ᱾ ᱟᱨ ᱦᱟᱹᱱᱠᱩᱴᱟᱜ? ᱢᱚᱦᱮᱥᱯᱩᱨ᱾ ᱪᱟᱹᱯᱟᱹᱭ ᱨᱮᱱ ᱠᱮᱯᱴᱮᱱ ᱢᱚᱦᱳᱫᱚᱭ, ᱟᱢ ᱦᱚᱸ ᱟᱢᱨᱮᱱ ᱠᱷᱤᱞᱟᱲᱤ ᱫᱟᱜ ᱞᱟᱭᱤᱱ ᱛᱮ ᱦᱩᱭᱩᱜ ᱛᱟᱢᱟ᱾ ᱰᱨᱟᱜᱚᱱ FC, ᱟᱢ ᱦᱚᱸ ᱟᱢᱨᱮᱱ ᱠᱷᱤᱞᱟᱲᱤ ᱫᱟᱜ ᱞᱟᱭᱤᱱ ᱛᱮᱢ ᱟᱹᱜᱩᱭᱮᱫ ᱛᱟᱢᱟ᱾ ᱟᱢ ᱫᱚ ᱮᱠᱴᱤᱵᱷ ᱜᱮ ᱛᱟᱦᱮᱱ ᱢᱮ᱾ ᱫᱟᱹᱲ ᱵᱟᱲᱟᱭ ᱢᱮ᱾ ᱱᱩᱭ ᱚᱠᱟ ᱥᱮᱫ ᱯᱮᱲᱛᱟᱭ ᱫᱟ ᱦᱟᱸᱜ? ᱵᱟᱨᱮ ᱵᱮᱴᱟ᱾ ᱦᱟᱭ ᱜᱚᱱᱟ᱾ ᱟᱡ ᱦᱚᱸᱭ ᱵᱷᱤᱸᱫᱟᱹᱲ ᱮᱱᱟ, ᱦᱟᱸᱰᱮ ᱦᱚᱸᱭ ᱜᱳᱞ ᱩᱛᱟᱹᱨ ᱠᱮᱫᱟᱭᱟ᱾ ᱛᱟᱜᱽᱲᱟ ᱠᱮᱫ ᱢᱮᱭᱟ᱾ ᱵᱟᱢ ᱢᱮᱱᱟ, ᱵᱟᱢ ᱱᱚᱝᱠᱟᱭᱟ? ᱯᱩᱴᱩᱨ᱾ ᱟᱨᱮᱢ ᱯᱩᱴᱩᱨᱚᱜ ᱠᱟᱱᱟ ᱟᱢᱜᱮ᱾ ᱟᱞᱚᱢ ᱫᱟᱹᱲᱟ ᱥᱮ, ᱵᱚᱞ ᱧᱮᱞ ᱢᱮ᱾ ᱟᱢ ᱴᱷᱮᱡ ᱜᱮᱭᱟ᱾ ᱫᱩᱨ ᱨᱮ᱾ ᱚᱸᱰᱮ ᱫᱚ ᱞᱮᱸᱡᱮᱲᱮᱫ ᱠᱟᱱ ᱜᱮᱭᱟ᱾ ᱤᱭᱟᱹ ᱜᱮᱭᱟ ᱛᱚ᱾ ᱜᱳᱞ ᱠᱮᱜᱼᱟ᱾ ᱥᱚᱢᱟᱱ ᱱᱟ ᱠᱚ ᱭᱟ᱾ ᱛᱤᱱᱟᱹᱜ ᱴᱤ ᱠᱟᱛᱮ ᱠᱚ ᱛᱷᱤᱭᱟᱹ ᱦᱚᱪᱚ ᱯᱮᱭᱟ? ᱯᱮᱭᱟ ᱥᱮ ᱯᱟᱸᱪ? ᱯᱮᱭᱟ, ᱯᱮᱭᱟ᱾ ᱥᱚᱢᱟᱱ ᱦᱩᱭ ᱠᱟᱱᱟ ᱱᱤᱛᱚᱜ ᱢᱟ᱾ ᱯᱩᱨᱟᱹ ᱤᱧ ᱞᱟᱹᱭᱮᱫ ᱠᱟᱱ ᱜᱮᱪᱚ, ᱚᱸᱰᱮ ᱟᱹᱰᱤ ᱡᱳᱨ ᱤᱭᱟᱹᱜ ᱠᱟᱱᱟ᱾ ᱯᱩᱴᱩᱨ ᱩᱞᱴᱟᱹᱣ ᱛᱮ ᱩᱱᱤ᱾ ᱵᱟᱨᱭᱟ ᱠᱤᱱ ᱱᱚᱝᱠᱟᱭᱮᱱᱟ᱾ ᱦᱟᱹᱱᱤᱴᱟᱜ ᱦᱚᱸ ᱚᱱᱠᱟᱭᱮᱱ ᱜᱮᱭᱟ, ᱯᱮᱭᱟ ᱠᱮ ᱯᱮᱭᱟ᱾ ᱠᱷᱟᱹᱞᱤ ᱠᱚ ᱵᱷᱤᱸᱫᱟᱹᱲᱚᱜ ᱠᱟᱱᱟ᱾ ᱰᱟᱰᱨᱟᱣ ᱠᱟᱱᱟ, ᱡᱟᱭᱜᱟ ᱵᱟᱹᱱᱩᱜᱼᱟ ᱢᱚᱡᱽ᱾ ᱦᱩᱨᱮ, ᱢᱚᱡᱟ ᱮᱢᱟᱣᱟᱫᱟ ᱡᱟᱣᱟᱜ ᱢᱟᱹᱨᱤᱭᱟᱹᱛᱮ᱾ ᱰᱚᱨᱚ, ᱰᱚᱨᱚ᱾ ᱰᱚᱨᱚ ᱦᱩᱭᱱᱟ? ᱦᱮᱸ, ᱰᱚᱨᱚᱭ᱾ ᱡᱩᱫᱤᱢ ᱜᱳᱞ ᱞᱮᱠᱷᱟᱡ ᱡᱤᱛᱟᱹᱜ ᱦᱩᱭᱩᱜᱼᱟ, ᱵᱟᱠᱷᱟᱡ ᱫᱚ ᱟᱨᱚ ᱰᱚᱨᱚ ᱜᱮ᱾ ᱛᱟᱭᱚᱢ ᱧᱚᱜ ᱥᱮᱫ ᱠᱷᱚᱡ ᱴᱷᱤᱠ᱾ ᱦᱮᱸ, ᱦᱮᱸ᱾ ᱦᱮᱸ, ᱜᱳᱞ ᱱᱟᱭᱟ᱾ ᱜᱳᱞ ᱦᱩᱭᱱᱟ᱾ ᱛᱚ ᱱᱤᱭᱟᱹ ᱫᱚ ᱩᱱᱠᱩ ᱛᱷᱤᱭᱟᱹ ᱞᱮᱠᱷᱟᱱ ᱵᱟᱠᱚ ᱜᱳᱞ ᱫᱟᱲᱮᱭᱟᱜ ᱠᱷᱟᱡ ᱦᱩᱭᱩᱜᱼᱟ ᱱᱩᱠᱩᱣᱟᱜ, ᱟᱨ ᱵᱟᱠᱷᱟᱡ ᱫᱚ ᱦᱟᱹᱱᱠᱩᱣᱟᱜ᱾ ᱡᱚᱛᱚ ᱦᱚᱲᱟᱜ ᱢᱚᱱᱮ ᱨᱮ ᱱᱤᱛᱚᱜ ᱫᱚ ᱫᱷᱩᱠᱩᱨ ᱯᱩᱠᱩᱨ ᱢᱮᱱᱟᱜᱼᱟ᱾ 699 ᱮᱱᱴᱨᱤ ᱯᱷᱤ ᱞᱟᱜᱟᱣ ᱠᱟᱱᱟ ᱥᱮ᱾ ᱪᱮᱫ ᱢᱮᱱ ᱫᱟ? ᱞᱟᱹᱭ ᱢᱮ᱾ ᱴᱷᱤᱠ ᱜᱮᱭᱟ, ᱮᱠᱫᱚᱢ ᱢᱚᱡᱽ, ᱟᱹᱰᱤ ᱢᱚᱡᱽ ᱟᱹᱭᱠᱟᱹᱜ ᱠᱟᱱᱟ ᱧᱮᱞ ᱨᱮ᱾ ᱦᱮᱸ᱾ ᱟᱨ ᱱᱩᱠᱩ ᱢᱚᱱᱮ ᱪᱮᱫ ᱫᱚᱠᱚ ᱨᱤᱠᱟᱹᱜ ᱠᱟᱱᱟ, ᱦᱮᱸ᱾ ᱛᱚᱵᱮ᱾ ᱠᱩᱨᱤᱭᱟ, ᱛᱷᱤᱭᱟᱹᱭᱤᱡ ᱫᱚ᱾ ᱟᱨ ᱦᱟᱱᱠᱩ ᱴᱤᱢ ᱠᱚ ᱨᱮᱰᱤᱭᱮᱱ ᱛᱟᱠᱚᱣᱟ, ᱡᱟᱦᱟᱸ ᱫᱚ ᱪᱟᱹᱯᱟᱹᱲᱤ ᱨᱮᱱ ᱠᱟᱱᱟ ᱠᱚ, ᱵᱟᱝ? ᱪᱟᱹᱯᱟᱹᱲᱤ ᱨᱮᱱ ᱠᱟᱱ ᱜᱮᱭᱟ, ᱚᱱᱠᱟ ᱠᱚ ᱞᱟᱹᱭᱮᱫ ᱠᱟᱱ᱾ ᱚᱠᱟ ᱨᱮᱱ ᱠᱟᱱᱟ ᱠᱚ? ᱪᱟᱹᱯᱟᱹᱲᱤᱭᱟᱹ᱾ ᱦᱮᱸ? ᱫᱩᱢᱟᱹ᱾ ᱫᱩᱢᱟᱹ ᱟᱨ ᱪᱟᱹᱯᱟᱹᱲᱤᱭᱟᱹ᱾ ᱦᱮᱸ᱾ ᱵᱟᱭ ᱜᱳᱞ ᱞᱮᱠᱷᱟᱡ ᱦᱩᱭᱩᱜᱼᱟ ᱱᱩᱠᱩ᱾ ᱛᱚ ᱜᱟᱛᱮ ᱠᱚ, ᱡᱚᱛᱚ ᱦᱚᱲᱟᱜ ᱢᱚᱱᱮ ᱨᱮ ᱫᱩᱠᱩᱨ ᱫᱩᱠᱩᱨᱚᱜ ᱠᱟᱱᱟ ᱱᱤᱛᱚᱝ ᱫᱚ, ᱪᱮᱫᱟᱜ ᱥᱮ ᱜᱳᱞ ᱞᱮᱠᱷᱟᱡ ᱰᱚᱨᱚᱭᱮᱱᱟ, ᱰᱚᱨᱚᱭᱮᱱᱟ᱾ ᱰᱚᱨᱚ᱾ ᱰᱚᱨᱚᱭᱮᱱᱟ᱾ ᱛᱤᱱ ᱫᱷᱟᱹᱨᱤᱡ ᱵᱟᱠᱚ ᱜᱳᱞᱟ, ᱤᱱ ᱫᱷᱟᱹᱨᱤᱡ ᱯᱟᱸᱪᱴᱤ ᱠᱚ ᱱᱤᱛᱚᱜ ᱵᱟᱨᱭᱟ ᱜᱮ ᱛᱟᱦᱮᱸ ᱟᱨ ᱠᱚ ᱵᱟᱲᱦᱟᱣᱟ᱾ ᱫᱩᱨ ᱭᱟ, ᱜᱳᱞ ᱠᱮ᱾ ᱚᱠᱚᱭᱴᱟᱜ ᱠᱚ ᱡᱤᱛᱟᱹᱣ ᱮᱱᱟ? ᱦᱟᱹᱱᱠᱩ ᱴᱟᱜ? ᱰᱚᱨᱚ᱾ ᱦᱮᱸ? ᱰᱚᱨᱚ ᱜᱮ? ᱛᱚᱵᱮ᱾ ᱛᱤᱱᱟᱹᱜ ᱫᱚᱢ ᱠᱚ ᱰᱚᱨᱚᱜᱼᱟ ᱱᱩᱠᱩ ᱫᱚ? ᱦᱮᱸ, ᱵᱟᱨ ᱯᱮ ᱫᱚᱢ ᱠᱟᱛᱮ ᱰᱚᱨᱚ ᱦᱩᱭᱮᱱ ᱫᱚ᱾ ᱯᱩᱴᱩᱨ ᱮᱱᱟᱢ ᱥᱮ ᱮᱱᱟᱱ ᱵᱷᱤᱸᱫᱟᱹᱲ? ᱛᱚ ᱜᱟᱛᱮ ᱠᱚ, ᱱᱚᱜᱼᱚᱭ ᱱᱤᱭᱟᱹ ᱫᱚ ᱦᱟᱸᱜ, ᱱᱤᱭᱟᱹ ᱯᱮᱱᱟᱞᱴᱤ ᱜᱟᱛᱮᱜ ᱠᱟᱱᱟ᱾ ᱱᱤᱭᱟᱹ ᱵᱟᱫ ᱱᱩᱠᱩ ᱠᱚ ᱰᱨᱮᱥ ᱠᱚ ᱤᱭᱟᱹ ᱠᱟᱱ, ᱱᱩᱠᱩ ᱦᱟᱸᱜ ᱠᱚ ᱯᱷᱮᱰᱚᱜ ᱞᱟᱹᱜᱤᱫ᱾ ᱦᱮᱸ, ᱨᱮ ᱟᱣᱩᱴ᱾ ᱦᱟᱹᱱᱠᱩ ᱴᱟᱜ ᱠᱚ ᱡᱤᱛᱟᱹᱣ ᱮᱱᱟ᱾ ᱛᱚ ᱜᱟᱛᱮ ᱠᱚ, ᱦᱟᱹᱱᱠᱩ ᱢᱚᱦᱮᱥᱯᱩᱨ ᱨᱮᱱ ᱠᱚ ᱡᱤᱛᱟᱹᱣ ᱮᱱᱟ᱾ ᱟᱨ ᱱᱩᱠᱩ ᱴᱟᱜ ᱫᱚ ᱛᱷᱚᱲᱟ ᱠᱚ ᱟᱸᱡᱮᱲ ᱧᱚᱜ ᱮᱱᱟ ᱯᱮᱱᱟᱞᱴᱤ ᱠᱷᱟᱹᱛᱤᱨ ᱛᱮ᱾ ᱱᱚᱜᱼᱚ ᱱᱚᱝᱠᱟ᱾ ᱟᱨ ᱛᱚ ᱜᱟᱛᱮ ᱠᱚ, ᱮᱱᱴᱨᱤ ᱯᱷᱤ ᱫᱚ ᱛᱟᱦᱮᱸ ᱠᱟᱱᱟ 699 ᱨᱮᱭᱟᱜ, ᱡᱟᱦᱟᱸ ᱫᱚ ᱟᱴ ᱴᱤᱢ ᱠᱚ ᱢᱮᱱ ᱠᱟᱫᱟ᱾ ᱟᱨ ᱛᱮᱦᱮᱧ ᱠᱚ ᱜᱟᱛᱮᱜ ᱠᱟᱱᱟ ᱯᱷᱟᱭᱱᱮᱞ ᱜᱟᱛᱮ ᱦᱟᱸᱜ᱾ ᱛᱚ ᱱᱚᱜᱼᱚᱭ ᱢᱤᱫ ᱨᱟᱣᱩᱱᱰ ᱨᱮᱫᱚ ᱜᱟᱛᱮᱜ ᱫᱚ ᱦᱩᱭᱱᱟ, ᱟᱨ ᱥᱮᱠᱮᱱᱰ ᱨᱟᱣᱩᱱᱰ ᱫᱚ ᱦᱟᱸᱜ ᱠᱚ ᱯᱷᱮᱰᱚᱜ ᱠᱟᱱᱟ᱾ ᱱᱚᱛᱮ ᱫᱚ ᱟᱨᱟᱜ ᱡᱟᱹᱨᱥᱤ ᱵᱟᱞᱟ ᱩᱱᱠᱩ ᱵᱚᱱ ᱧᱮᱞᱮᱫ ᱠᱚᱣᱟ, ᱟᱨ ᱢᱤᱫᱴᱮᱡ ᱫᱚ ᱦᱮᱸᱫᱮ ᱦᱮᱸᱫᱮ ᱢᱮᱱᱟᱜ ᱠᱚᱣᱟ᱾ ᱚᱠᱟ ᱨᱮᱱ ᱠᱚ ᱨᱟᱠᱟᱵ ᱮᱱᱟ? ᱢᱚᱦᱮᱥᱯᱩᱨ᱾ ᱢᱚᱦᱮᱥᱯᱩᱨ ᱨᱮᱱ ᱠᱚ ᱨᱟᱠᱟᱵ ᱮᱱᱟ᱾ ᱟᱨ ᱡᱩᱱᱤᱭᱟᱨ ᱥᱴᱟᱨ ᱨᱮᱱ ᱫᱚᱠᱚ ᱢᱤᱫ ᱯᱮᱱᱟᱞᱴᱤ ᱛᱮᱠᱚ ᱦᱟᱨᱟᱣᱮᱱ ᱛᱟᱵᱚᱱᱟ᱾ ᱛᱚ ᱚᱱᱠᱟ ᱟᱯᱰᱮᱴ ᱢᱮᱱᱟᱜᱼᱟ, ᱴᱷᱤᱠ ᱜᱮᱭᱟ᱾ ᱟᱨ ᱦᱟᱸᱜ ᱱᱮᱠᱥᱴ ᱵᱷᱤᱰᱤᱭᱳ ᱡᱟᱦᱟᱸ ᱧᱮᱞᱚᱜ ᱠᱟᱱᱟ ᱦᱟᱸᱜ ᱥᱮᱠᱮᱱᱰ ᱨᱟᱣᱩᱱᱰ ᱨᱮ ᱪᱮᱫ ᱞᱮᱠᱟᱭ ᱫᱟᱠᱚ ᱦᱟᱸᱜ, ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱤᱭᱟᱹ ᱫᱚ ᱥᱮᱠᱮᱱᱰ ᱨᱟᱣᱩᱱᱰ ᱜᱟᱛᱮ ᱦᱩᱭᱩᱜ ᱠᱟᱱᱟ, ᱡᱟᱦᱟᱸ ᱦᱟᱹᱨᱭᱟᱹᱲ ᱦᱟᱹᱨᱭᱟᱹᱲ ᱵᱚᱱ ᱧᱮᱞᱮᱫ ᱠᱚ ᱟᱥᱚᱢᱟᱱᱤ ᱠᱟᱞᱟᱨ, ᱩᱱᱠᱩ ᱫᱚ ᱠᱟᱱᱟ ᱠᱚ ᱪᱟᱹᱯᱟᱹᱲᱤᱭᱟᱹ ᱨᱮᱱ, ᱟᱨ ᱩᱱᱠᱩ ᱟᱨᱟᱜ ᱟᱨᱟᱜ ᱠᱚ ᱧᱮᱞᱚᱜ ᱠᱟᱱᱟ, ᱡᱟᱦᱟᱸ ᱫᱚ ᱚᱱᱮ ᱚᱱᱠᱟ ᱧᱮᱞ ᱫᱟᱲᱮ ᱠᱚ ᱠᱟᱱᱟ, ᱟᱨᱟᱜ ᱜᱮ ᱧᱮᱞᱚᱜ ᱠᱟᱱᱟ ᱠᱚ᱾ ᱛᱚ ᱩᱱᱠᱩ ᱫᱚ ᱠᱟᱱᱟ ᱠᱚ ᱫᱩᱢᱟᱹ ᱨᱮᱱ᱾ ᱛᱚ ᱱᱤᱭᱟᱹ ᱫᱚ ᱥᱮᱠᱮᱱᱰ ᱨᱟᱣᱩᱱᱰ ᱜᱟᱛᱮ ᱦᱩᱭᱩᱜ ᱠᱟᱱᱟ ᱟᱨ ᱱᱚᱜᱼᱚᱭ ᱱᱤᱛᱚᱜ ᱫᱚᱠᱚ ᱮᱦᱚᱵ ᱠᱮᱫᱟ ᱜᱟᱛᱮ᱾ ᱧᱮᱞᱮᱫ ᱠᱟᱱᱟ ᱱᱩᱠᱩᱴᱟᱜ ᱪᱮᱫ ᱞᱮᱠᱟ ᱠᱚ ᱨᱟᱜᱽᱫᱟᱣ ᱫᱟᱲᱮᱭᱟᱜ ᱠᱟᱱᱟ ᱥᱮ ᱵᱟᱝ ᱦᱟᱸᱜ᱾ ᱩᱱᱠᱩ ᱫᱚ ᱯᱮᱱᱟᱞᱴᱤ ᱨᱮᱠᱚ ᱦᱟᱨᱟ ᱦᱚᱪᱚ ᱠᱟᱱᱟ, ᱡᱟᱦᱟᱸ ᱫᱚ ᱢᱚᱦᱮᱥᱯᱩᱨ ᱨᱮᱱ ᱠᱚ ᱡᱤᱛᱟᱹᱣ ᱮᱱᱟ᱾ ᱟᱨ ᱱᱤᱭᱟᱹᱴᱟᱜ ᱜᱟᱛᱮ ᱫᱚ ᱪᱮᱫ ᱞᱮᱠᱟ ᱠᱟᱱᱟ ᱠᱚ ᱦᱟᱸᱜ, ᱱᱩᱠᱩᱴᱟᱜ ᱯᱟᱨᱴᱤ ᱪᱮᱫ ᱞᱮᱠᱟ ᱨᱟᱜᱽᱫᱟᱣ ᱠᱚ ᱫᱟᱲᱮᱭᱟᱜ ᱠᱟᱱᱟ ᱥᱮ ᱵᱟᱝ᱾ ᱛᱚ ᱦᱟᱸᱜ ᱱᱚᱜᱼᱚᱭ ᱱᱤᱛᱚᱜ ᱜᱟᱛᱮ ᱮᱦᱚᱵ ᱮᱱᱟ᱾ ᱢᱟ ᱤᱭᱟᱹ ᱫᱷᱟᱲᱟᱥ ᱢᱮᱱᱮᱭᱟ ᱛᱷᱤᱭᱟᱹ ᱧᱟ ᱠᱚ᱾ ᱛᱟᱵ ᱮᱱᱟ᱾ ᱮᱠᱮᱱ ᱞᱳᱠᱟᱞ ᱨᱮᱱ ᱠᱟᱱ ᱜᱮᱭᱟ ᱠᱚ, ᱡᱟᱹᱥᱛᱤ ᱡᱷᱟᱹᱞ ᱡᱷᱟᱹᱞ ᱨᱮᱱ ᱫᱚ ᱵᱟᱝ ᱠᱟᱱᱟ ᱠᱚ᱾ ᱡᱚᱛᱚ ᱜᱮ ᱜᱟᱛᱮ ᱠᱚᱲᱟ ᱞᱮᱠᱟᱱ ᱦᱚᱲ ᱠᱟᱱᱟ ᱠᱚ ᱱᱩᱠᱩ ᱫᱚ᱾ ᱞᱳᱠᱟᱞ ᱵᱟᱞᱟ ᱜᱟᱛᱮᱜ ᱦᱩᱭᱩᱜ ᱠᱟᱱᱟ᱾ ᱫᱩᱨ ᱨᱮ᱾ ᱵᱷᱟᱜᱮ ᱴᱷᱤᱠ ᱜᱮ ᱱᱩᱠᱩ ᱦᱚᱸᱠᱚ ᱛᱟᱹᱯᱤᱥ ᱠᱟᱱ ᱜᱮᱭᱟ᱾ ᱦᱮᱸ, ᱫᱩᱨ ᱨᱮ᱾ ᱵᱷᱤᱸᱫᱟᱹᱲ ᱩᱛᱟᱹᱨ ᱠᱮᱫᱮᱭᱟ᱾ ᱛᱟᱵ ᱩᱛᱟᱹᱨ ᱜᱚᱫ ᱠᱟᱫᱟ ᱠᱚ ᱦᱟᱱᱮ ᱱᱚᱝᱠᱟ ᱦᱟᱱᱮ᱾ ᱠᱟᱹᱥᱤ ᱴᱟᱺᱰᱤ ᱵᱷᱟᱨᱥᱮᱥ ᱡᱟᱢᱡᱩᱲᱤ᱾ ᱟᱵᱮᱱ ᱦᱚᱸ ᱟᱵᱮᱱ ᱨᱮᱱ ᱠᱟᱹᱥᱤ ᱴᱟᱺᱰᱤ ᱵᱷᱟᱨᱥᱮᱥ ᱡᱟᱢᱡᱩᱲᱤ᱾ ᱥᱟᱯᱲᱟᱣ ᱠᱟᱛᱮ ᱵᱮᱱ ᱫᱚᱦᱚ ᱠᱟᱠᱚ᱾ ᱛᱷᱟᱨᱰ ᱨᱟᱣᱩᱱᱰ ᱨᱮᱫᱚ ᱦᱩᱭᱩᱜᱼᱟ ᱦᱟᱸᱜ᱾ ᱫᱩᱨ, ᱦᱮᱸ, ᱪᱷᱟᱠᱟ ᱦᱚᱪᱚᱭᱮᱱᱟ ᱦᱟᱸᱜ᱾ ᱴᱷᱤᱠ ᱜᱮ ᱤᱫᱤᱭᱮᱫᱟ᱾ ᱩᱨᱮ, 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 ᱩᱨᱮ᱾ ᱯᱩᱨᱟᱹ ᱫᱷᱟᱹᱲᱤᱥ ᱠᱮᱫᱮᱭᱟ ᱦᱟᱸᱜ᱾ ᱦᱮᱸᱭᱟ᱾ ᱵᱷᱤᱸᱫᱟᱹᱲ ᱠᱮᱫᱮ ᱜᱮᱭᱟᱭ᱾ ᱵᱮᱵᱤ ᱛᱟᱵ ᱜᱚᱞ ᱠᱮᱫᱮᱭᱟ᱾ ᱵᱟᱨᱮ ᱵᱟ᱾ ᱵᱟᱨᱮ ᱵᱟ, ᱵᱟᱨᱮ ᱵᱟ᱾ ᱦᱮᱸ, ᱟᱭᱮᱥᱠᱟᱨ ᱢᱮᱱᱟᱭᱟ ᱱᱤᱛᱚᱜ ᱫᱚ᱾ ᱢᱟ, ᱟᱹᱛᱠᱤᱨ ᱛᱟᱵ ᱠᱮᱫ ᱛᱟᱭᱟ᱾ ᱫᱩᱨ ᱨᱮ, ᱪᱚᱴ ᱩᱛᱟᱹᱨ ᱠᱮᱫᱮᱭᱟ᱾ ᱠᱩᱲᱤᱭᱟᱜ ᱵᱚᱞ ᱭᱟ᱾ ᱤᱧ ᱴᱷᱮᱱ ᱜᱮ ᱦᱮᱡ ᱚᱰᱚᱠ ᱠᱟᱱ ᱵᱚᱞ᱾ ᱩᱱᱤᱭᱟᱜ ᱛᱷᱤᱭᱟᱹ ᱢᱮᱭᱟ ᱠᱚ᱾ ᱨᱟᱛ ᱵᱟᱫ ᱥᱟᱰᱮ ᱠᱟᱱᱟ᱾ ᱵᱟᱝ ᱪᱟᱵᱟ᱾ ᱦᱮᱸ, ᱰᱟᱵᱨᱟ᱾ ᱫᱩ ᱨᱮ ᱦᱮᱰᱵᱚᱞ᱾ ᱡᱩᱱᱤᱭᱟᱨ ᱥᱴᱟᱨ ᱨᱮᱱ ᱠᱮᱯᱴᱮᱱ ᱢᱚᱦᱳᱫᱚᱭ, ᱟᱢ ᱮᱱᱟᱱ ᱠᱷᱚᱡ ᱞᱮ ᱠᱷᱚᱡᱮᱫ ᱢᱮᱭᱟ, ᱵᱟᱢ ᱦᱤᱡᱩᱜ ᱠᱟᱱᱟ᱾ ᱟᱨ ᱢᱚᱦᱮᱥᱯᱩᱨ ᱨᱮᱱ ᱪᱟᱞᱟᱜ ᱵᱮᱱ᱾ ᱠᱮᱯᱴᱮᱱ ᱢᱚᱦᱳᱫᱚᱭ, ᱟᱵᱮᱱ ᱱᱚᱰᱮ ᱠᱚᱢᱤᱴᱤ ᱢᱚᱧᱪ ᱨᱮᱵᱮᱱ ᱡᱳᱜᱟᱡᱳᱜᱟ᱾ ᱫᱩᱨ ᱭᱟ, ᱛᱟᱵ ᱵᱟᱲᱟ ᱠᱮᱫᱮ᱾ ᱵᱚᱞ ᱦᱚᱸ ᱵᱟᱭ ᱥᱟᱢᱵᱲᱟᱣ ᱫᱟᱲᱮᱭᱟᱭ ᱠᱟᱱᱟ᱾ ᱚᱸᱰᱮ ᱜᱮ ᱟᱹᱪᱩᱨ ᱵᱟᱲᱟᱭᱮᱫ ᱠᱚᱣᱟ᱾ ᱟᱨ ᱠᱷᱟᱛᱨᱟᱭ ᱛᱷᱤᱨ ᱠᱮᱫᱮ᱾ ᱢᱟ ᱭᱟ, ᱯᱟᱲᱟᱣ ᱠᱮᱫᱮᱭᱟ ᱱᱤᱛᱚᱜ᱾ ᱮᱲᱮ ᱦᱚᱪᱚᱭᱮᱱᱟᱭ᱾ ᱢᱟ ᱨᱤᱜᱫᱟᱹ ᱢᱮ᱾ ᱦᱮᱸ, ᱨᱤᱠᱫᱟᱹ ᱢᱮ, ᱜᱳᱞ ᱯᱮ᱾ ᱵᱟᱠᱚ ᱫᱮᱡ ᱫᱟᱲᱮᱭᱟᱫᱟ᱾ ᱦᱮᱸ, ᱱᱩᱭᱴᱟᱜ ᱨᱟᱸᱜᱟᱣ ᱠᱟᱱᱟ ᱱᱤᱛᱚᱜ ᱫᱚ᱾ ᱦᱮᱸ, ᱫᱮᱭᱟ ᱠᱚ ᱚᱲᱮᱡ ᱠᱟᱛᱮ᱾ ᱦᱮᱸ, ᱛᱷᱚᱲᱟ ᱵᱟᱝᱠᱷᱟᱱ ᱜᱳᱞ ᱞᱮ᱾ ᱦᱮᱸ, ᱜᱩᱜᱩ ᱛᱟᱵ ᱮᱱᱟ ᱪᱚᱴ ᱥᱮᱫ᱾ ᱩᱴᱤᱡ ᱛᱟᱵ ᱠᱮᱫᱮᱭᱟᱭ᱾ ᱵᱟᱝ ᱢᱟᱱᱟᱣ ᱞᱮᱱᱟ ᱚᱱᱟ ᱫᱚ᱾ ᱵᱟᱝ ᱢᱟᱱᱟᱣ ᱞᱮᱱᱟ᱾ ᱚᱱᱛᱮ ᱠᱷᱚᱡ ᱛᱷᱤᱭᱟᱹ ᱠᱮᱫᱟ᱾ ᱢᱚᱡᱽ ᱛᱮ ᱯᱟᱥ ᱯᱮ᱾ ᱯᱩᱨᱟᱹ ᱰᱤᱲᱤᱥ ᱠᱮᱫᱮᱭᱟᱭ᱾ ᱵᱷᱟᱜᱮ ᱴᱷᱤᱠ ᱜᱮᱠᱚ ᱛᱷᱤᱭᱟᱹ ᱫᱟᱲᱮᱭᱟᱜ ᱠᱟᱱᱟ ᱱᱩᱠᱩ ᱴᱟᱜ ᱦᱚᱸ, ᱦᱟᱹᱨᱭᱟᱹᱲ ᱵᱟᱞᱟ ᱦᱚᱸ᱾ ᱯᱩᱨᱟᱹ ᱛᱚ ᱵᱚᱫᱟᱣ ᱜᱚᱞ ᱠᱮᱫᱟ ᱠᱚ᱾ ᱦᱮᱸ, ᱜᱩᱞᱤ ᱠᱷᱩᱱᱴᱤ᱾ ᱜᱳᱞ ᱱᱟ, ᱜᱳᱞ ᱱᱟ, ᱵᱟᱝ ᱜᱳᱞ ᱞᱮᱱᱟ᱾ ᱫᱩᱨ ᱨᱮ᱾ ᱵᱟᱠᱚ ᱛᱷᱤᱭᱟᱹ ᱦᱚᱪᱚᱣᱟᱭ ᱠᱟᱱᱟ᱾ ᱫᱩᱨ ᱨᱮ᱾ ᱚᱠᱚᱭᱴᱟᱜ ᱰᱟᱵᱨᱟ? ᱫᱩᱨ ᱨᱮ, ᱛᱷᱟᱯᱟ ᱠᱮᱫᱮᱭᱟ᱾ ᱛᱚ ᱜᱟᱛᱮ ᱠᱚ, ᱱᱚᱜᱼᱚᱭ ᱵᱚᱞ ᱞᱟᱹᱜᱤᱫ ᱦᱟᱸᱜ ᱠᱚ ᱦᱮᱡ ᱡᱩᱛ ᱠᱟᱱᱟ᱾ ᱮᱢᱟᱣᱟᱫᱟᱭᱟ ᱫᱷᱤᱲᱤᱥ, ᱵᱟᱝ ᱦᱩᱭ ᱞᱮᱱᱟ᱾ ᱛᱷᱤᱭᱟᱹ ᱠᱮᱫᱟᱭ᱾ ᱦᱮᱰᱤᱝ ᱫᱟᱠᱚ, ᱵᱟᱵᱟ ᱨᱮ᱾ ᱦᱮᱰᱤᱝ ᱵᱟᱞᱟ ᱦᱮᱵᱤ ᱦᱮᱵᱤ ᱢᱮᱱᱟᱜ ᱠᱚᱣᱟ᱾ ᱦᱟᱯ ᱴᱟᱭᱤᱢ ᱦᱩᱭᱱᱟ ᱜᱟᱛᱮ ᱠᱚ᱾ ᱱᱤᱛ ᱦᱟᱸᱜ ᱢᱤᱫ ᱜᱷᱟᱹᱲᱤ 5 ᱢᱤᱱᱤᱴ ᱵᱟᱫ ᱠᱷᱟᱡ ᱜᱮ ᱟᱨᱦᱚᱸ ᱠᱚ ᱦᱟᱱᱛᱮ ᱱᱟᱛᱮ ᱠᱚᱣᱟ᱾ ᱛᱟᱨ ᱵᱟᱫᱮ ᱱᱤᱭᱟᱹ ᱨᱮᱭᱟᱜ ᱯᱷᱟᱭᱱᱮᱞ ᱪᱮᱫ ᱞᱮᱠᱟ ᱦᱩᱭᱩᱜ ᱠᱟᱱᱟ ᱦᱟᱸᱜ, ᱱᱤᱭᱟᱹ ᱥᱮᱠᱮᱱᱰ ᱨᱟᱣᱩᱱᱰ ᱨᱮᱭᱟᱜ ᱚᱠᱚᱭᱴᱟᱜ ᱠᱚ ᱡᱤᱛᱟᱹᱜ ᱠᱟᱱᱟ ᱥᱮ ᱯᱮᱱᱟᱞᱴᱤ ᱦᱩᱭᱩᱜᱼᱟ ᱦᱟᱸᱜ, ᱧᱮᱞᱟᱵᱚᱱ ᱦᱟᱸᱜ᱾ ᱴᱷᱤᱠ ᱜᱮ ᱦᱮᱰᱤᱝ ᱠᱚ ᱪᱟᱞᱟᱜ ᱠᱟᱱᱟ᱾ ᱮᱠᱮᱱ ᱦᱮᱰᱤᱝ ᱨᱮᱭᱟᱜ ᱠᱚᱢᱯᱤᱴᱤᱥᱚᱱ᱾ ᱫᱩᱨ ᱨᱮ᱾ ᱥᱟᱨᱟ ᱥᱟᱨᱟ ᱠᱮᱫ ᱜᱮᱠᱚ᱾ ᱤᱧᱟᱹᱜ ᱦᱚᱸ ᱜᱟᱱᱚᱜ ᱜᱩᱨᱩᱜ ᱠᱟᱱ ᱛᱤᱧᱟ᱾ ᱫᱷᱩᱲᱤ ᱚᱴᱟᱝᱚᱜ ᱠᱟᱱᱟ ᱵᱷᱟᱜᱮ ᱴᱷᱤᱠ᱾ ᱢᱤᱫᱴᱮᱡ ᱦᱚᱸ ᱵᱟᱠᱚ ᱜᱳᱞ ᱠᱟᱫᱟ ᱚᱠᱟ ᱥᱮᱫ ᱜᱮ, ᱱᱚᱛᱮ ᱦᱚᱸ ᱵᱟᱝ, ᱢᱟᱱᱮ ᱦᱟᱱᱛᱮ ᱜᱮ ᱦᱚᱸ᱾ ᱨᱟᱴ ᱯᱟᱴ ᱥᱟᱰᱮ ᱠᱟᱱᱟ᱾ ᱯᱟᱨᱟᱴ, ᱯᱟᱨᱟᱴ᱾ ᱨᱟᱸᱜᱟᱣᱱᱟᱭ, ᱰᱟᱭᱨᱮᱠᱴ ᱜᱩᱞᱤ᱾ ᱟᱫ ᱦᱚᱪᱚ ᱠᱟᱫᱮᱭᱟᱭ᱾ ᱯᱷᱮᱪᱨᱚ ᱯᱷᱮᱪᱨᱚ ᱛᱷᱤᱭᱟᱹᱭ ᱱᱩᱭ ᱦᱚᱸ᱾ ᱫᱟᱠᱟ ᱡᱚᱢ ᱞᱮᱫ ᱪᱚ ᱵᱟᱪᱚ᱾ ᱵᱟᱨᱟᱜ ᱧᱚᱜ ᱛᱷᱤᱭᱟᱹᱭ ᱢᱮ, ᱚᱱᱟ ᱫᱚ ᱵᱟᱝ᱾ ᱱᱟᱥᱮᱭᱟᱜ ᱯᱷᱮᱪᱲᱚᱜ ᱯᱷᱮᱪᱲᱚᱜ ᱛᱷᱤᱭᱟᱹᱭ ᱫᱟᱭ᱾ ᱵᱟᱹᱠᱩᱵ ᱤᱫᱤ ᱠᱟᱱᱟᱭ᱾ ᱪᱤᱠᱟᱹᱜ ᱠᱟᱱᱟ ᱠᱚ ᱩᱱᱠᱩ? ᱪᱮᱫ ᱞᱮᱠᱟ ᱫᱷᱩᱲᱤ ᱚᱴᱟᱝᱚᱜ ᱠᱟᱱᱟ, ᱫᱷᱩᱲᱤ᱾ ᱟᱹᱰᱤ ᱦᱮᱵᱤ ᱫᱷᱩᱲᱤ᱾ ᱛᱚ ᱜᱟᱛᱮ ᱠᱚ, ᱟᱹᱰᱤ ᱨᱟᱜᱽᱫᱟᱢ ᱪᱟᱞᱟᱜ ᱠᱟᱱᱟ ᱱᱤᱛᱚᱜ ᱫᱚ ᱜᱟᱛᱮ ᱧᱮᱞ ᱫᱟᱲᱮᱭᱟᱜ ᱠᱟᱱᱟ, ᱱᱤᱛᱚᱜ ᱫᱚ ᱜᱳᱞ ᱦᱚᱸ ᱦᱩᱭ ᱫᱟᱲᱮᱭᱟᱜᱼᱟ᱾ ᱦᱮᱸ, ᱜᱳᱞ ᱫᱟᱲᱮᱭᱟᱜ ᱢᱟ ᱭᱟ᱾ ᱪᱮᱫ ᱞᱮᱠᱟ ᱨᱮ ᱜᱳᱞ ᱭᱟ? ᱱᱤᱭᱟᱹ ᱜᱳᱞ ᱫᱚ᱾ ᱱᱤᱭᱟᱹ ᱢᱟ ᱜᱩᱞᱤ ᱜᱩᱞᱤ ᱵᱚᱞᱚ ᱵᱟᱲᱟᱭ ᱵᱚᱞᱚᱭᱮᱱ ᱭᱟ᱾ ᱮ ᱥᱟᱞᱟ ᱨᱮ᱾ ᱵᱮᱡᱮᱛᱮ ᱦᱩᱭᱟ᱾ ᱟᱨᱟᱜ ᱵᱟᱞᱟ ᱚᱠᱚᱭᱴᱟᱜ ᱠᱚ ᱡᱚᱢ ᱠᱮᱫᱟ ᱱᱤᱭᱟᱹ ᱫᱚ? ᱟᱨᱟᱜ ᱵᱟᱞᱟ? ᱦᱳᱭ ᱨᱮ᱾ ᱜᱮ, ᱦᱮᱸ, ᱟᱨᱟᱜ ᱵᱟᱞᱟ ᱠᱚ ᱯᱟᱲᱟᱣ ᱮᱱᱟ᱾ ᱫᱩᱢᱟᱹ ᱥᱮᱫ ᱨᱮᱱ ᱠᱚ ᱜᱳᱞ ᱦᱚᱪᱚ ᱠᱟᱱᱟ᱾ ᱜᱩᱞᱩ ᱜᱩᱞᱩ ᱵᱚᱞᱚᱭᱮᱱᱟ᱾ ᱨᱟᱸᱜᱟᱣ ᱠᱟᱱᱟ ᱠᱚ ᱱᱤᱛᱚᱜ ᱫᱚ ᱦᱟᱸᱜ᱾ ᱫᱩ ᱨᱮ᱾ ᱛᱚ ᱟᱹᱰᱤ ᱨᱟᱜᱟᱲ ᱫᱟᱢ ᱜᱟᱛᱮ ᱦᱩᱭᱩᱜᱼᱟ ᱜᱟᱛᱮ ᱠᱚ᱾ ᱛᱚ ᱠᱚ ᱨᱟᱸᱜᱟᱣᱱᱟ᱾ ᱟᱨᱦᱚᱸ ᱢᱤᱫᱴᱮᱡ ᱜᱳᱞᱚᱜᱼᱟ ᱡᱟᱹᱱᱤᱡ᱾ ᱦᱮᱸ, ᱵᱟᱠᱷᱟᱡ ᱫᱚ ᱚᱱᱠᱟ᱾ ᱟᱨᱦᱚᱸ ᱜᱳᱞᱚᱜᱼᱟ ᱭᱟ᱾ ᱜᱳᱞᱚᱜ ᱜᱮᱭᱟ ᱭᱟ᱾ ᱫᱩ ᱨᱮ᱾ ᱵᱟᱝ ᱜᱳᱞ ᱞᱮᱱᱟ᱾ ᱜᱩᱞᱩ ᱜᱩᱞᱩ ᱵᱚᱞᱚᱭᱮᱱᱟ᱾ ᱟᱹᱰᱤ ᱠᱷᱟᱛᱨᱟ ᱦᱩᱭᱱᱟ᱾ ᱫᱩ ᱨᱮ᱾ ᱦᱮᱞᱳ᱾ ᱛᱟᱵ ᱠᱟᱱᱟ ᱱᱤᱛᱚᱜ ᱫᱚ᱾ ᱜᱳᱞ ᱞᱟᱹᱜᱤᱫ ᱮ, ᱟᱪᱠᱟ ᱛᱮ ᱜᱳᱞᱟ᱾ ᱵᱟᱭ ᱜᱳᱞ ᱫᱟ᱾ ᱢᱤᱫᱴᱮᱡ ᱫᱚᱠᱚ ᱜᱳᱞ ᱦᱚᱪᱚ ᱠᱟᱱᱟ ᱫᱩᱢᱟᱹ ᱨᱮᱱ᱾ ᱪᱮᱯᱟᱹᱲᱤ ᱨᱮᱱ ᱠᱚ ᱞᱟᱦᱟ ᱠᱟᱱᱟ ᱢᱤᱫ ᱜᱳᱞ ᱛᱮ᱾ ᱩᱨᱮ᱾ ᱟᱞᱚᱢ ᱟᱠᱵᱟᱠᱟᱜᱼᱟ᱾ ᱫᱩᱨ ᱨᱮ᱾ ᱫᱩᱨ ᱨᱮ᱾ ᱴᱷᱤᱠ ᱟᱪᱷᱮ, ᱯᱷᱟᱸᱫᱟᱭ ᱠᱟᱱᱟᱭ᱾ ᱨᱟᱸᱜᱟᱣ ᱠᱟᱱᱟ ᱠᱚ, ᱵᱟᱵᱟ ᱨᱮ᱾ ᱟᱹᱰᱤ ᱡᱳᱨᱮ ᱰᱟᱭᱤᱵᱷ ᱫᱤ ᱠᱟᱱ ᱫᱚ᱾ ᱛᱚ ᱢᱟ ᱚᱠᱚᱭ ᱠᱚᱠᱚ ᱛᱷᱤᱭᱟᱹᱜ ᱠᱟᱱ᱾ ᱦᱮᱸ, ᱦᱮᱡ ᱱᱟᱭ ᱵᱚᱞ᱾ ᱛᱚ ᱜᱟᱛᱮ ᱠᱚ, ᱱᱚᱜᱼᱚᱭ ᱯᱷᱟᱭᱱᱮᱞ ᱢᱮᱪ ᱦᱩᱭᱩᱜ ᱠᱟᱱᱟ ᱱᱤᱛᱚᱝ ᱫᱚ, ᱡᱟᱦᱟᱸ ᱫᱚ 5 ᱵᱟᱡᱮ ᱦᱩᱭᱱᱟ᱾ ᱟᱨ ᱱᱤᱭᱟᱹ ᱢᱮᱪ ᱨᱮᱫᱚ ᱦᱩᱭᱩᱜᱼᱟ ᱪᱟᱹᱯᱟᱹᱲᱤᱭᱟᱹ ᱟᱨ ᱥᱟᱶᱛᱮ ᱯᱤᱭᱳᱞ ᱜᱷᱚᱲᱟ᱾ ᱛᱚ ᱱᱩᱠᱤᱱ ᱛᱟᱞᱟᱨᱮ ᱱᱤᱛᱚᱜ ᱟᱹᱰᱤ ᱴᱟᱠᱠᱟᱨ ᱪᱟᱞᱟᱜᱼᱟ ᱦᱟᱸᱜ, ᱡᱟᱦᱟᱸ ᱫᱚ ᱱᱤᱛᱚᱜ ᱯᱷᱩᱞ ᱯᱷᱟᱭᱱᱮᱞ ᱵᱷᱤᱰᱤᱭᱳ ᱵᱚᱱ ᱧᱮᱞ ᱫᱟᱲᱮᱭᱟᱜᱼᱟ ᱦᱟᱸᱜ᱾ ᱛᱚ ᱯᱷᱟᱭᱱᱮᱞ ᱞᱟᱹᱜᱤᱫ ᱩᱱᱠᱩ ᱥᱟᱯᱲᱟᱣ ᱟᱠᱟᱱᱟ, ᱧᱮᱞ ᱫᱟᱲᱮᱭᱟᱠᱚ ᱵᱚᱱ᱾ ᱚᱸᱰᱮ ᱠᱚ ᱪᱮᱫ ᱠᱚᱠᱚ ᱰᱚᱵᱚᱜ ᱡᱚᱦᱟᱨ ᱮᱫᱟ, ᱟᱫᱚ ᱪᱮᱫ ᱠᱚᱪᱚ ᱠᱚ ᱪᱤᱠᱟᱹᱭᱟ ᱦᱟᱸᱜ᱾ ᱤᱱᱟᱹ ᱠᱟᱛᱮ ᱯᱷᱟᱭᱱᱮᱞ ᱜᱟᱛᱮᱜ ᱦᱩᱭᱩᱜᱼᱟ, ᱡᱟᱦᱟᱸ ᱫᱚ ᱯᱤᱭᱳᱞ ᱜᱷᱚᱲᱟ ᱟᱨ ᱪᱟᱹᱯᱟᱹᱲᱤᱭᱟᱹ ᱨᱮᱭᱟᱜ ᱱᱤᱭᱟᱹ ᱜᱮᱢ ᱫᱚ ᱦᱩᱭᱩᱜᱼᱟ᱾ ᱡᱟᱦᱟᱸ ᱪᱟᱹᱯᱟᱹᱲᱤᱭᱟᱹ ᱠᱚ ᱧᱮᱞᱚᱜ ᱠᱟᱱᱟ, ᱩᱱᱠᱩ ᱫᱚ ᱦᱮᱸᱫᱮ ᱦᱮᱸᱫᱮ ᱰᱨᱮᱥ, ᱡᱟᱦᱟᱸ ᱫᱚ ᱦᱟᱹᱨᱭᱟᱹᱲ ᱞᱤᱞ ᱠᱚ ᱧᱮᱞᱚᱜ ᱠᱟᱱᱟ, ᱩᱱᱠᱩ ᱠᱟᱱᱟ ᱠᱚ᱾ ᱟᱨ ᱯᱤᱭᱳᱞ ᱜᱷᱚᱲᱟ ᱨᱮᱱ ᱫᱚ ᱩᱱᱠᱩ ᱥᱟᱥᱟᱝ ᱵᱟᱞᱟ ᱠᱟᱱᱟ ᱠᱚ᱾ ᱛᱚ ᱱᱚᱝᱠᱟ ᱢᱮᱱᱟᱜ ᱠᱚᱣᱟ᱾ ᱟᱨ ᱫᱚᱨᱥᱚᱠ ᱜᱚᱱ ᱫᱚ ᱡᱚᱛᱚ ᱠᱚ ᱫᱟᱹᱲ ᱪᱟᱵᱟ ᱠᱮᱫᱟ᱾ ᱱᱚᱜᱼᱚ ᱱᱚᱝᱠᱟ ᱛᱷᱚᱲᱟ ᱛᱷᱚᱲᱟ ᱢᱮᱱᱟᱜ ᱠᱚᱣᱟ, ᱟᱹᱰᱤ ᱠᱚᱢ, ᱟᱨ ᱠᱚ ᱪᱟᱞᱟᱣ ᱪᱟᱵᱟᱭᱮᱱᱟ᱾ ᱨᱟᱵᱟᱝ ᱦᱚᱸ ᱨᱟᱵᱟᱝ ᱠᱟᱱᱟ ᱛᱚ᱾ ᱟᱫᱚ ᱤᱧ ᱫᱚ ᱛᱟᱦᱮᱸ ᱠᱟᱱᱟ ᱡᱮ ᱵᱚᱞᱮ ᱯᱷᱟᱭᱱᱮᱞ ᱤᱧ ᱧᱮᱞ ᱦᱚᱪᱚ ᱯᱮᱭᱟ, ᱚᱱᱟ ᱤᱭᱠᱟᱹᱛᱮ ᱢᱤᱱᱟᱹᱧ ᱜᱮᱭᱟ᱾ ᱛᱚ ᱧᱮᱞᱮᱫ ᱠᱟᱱᱟ ᱵᱚ ᱪᱮᱫ ᱞᱮᱠᱟ ᱱᱤᱭᱟᱹ ᱨᱟᱜᱟᱲᱫᱟᱢ ᱜᱟᱛᱮ ᱦᱩᱭᱩᱜ ᱠᱟᱱᱟ ᱥᱮ ᱵᱟᱝ ᱦᱟᱸᱜ, ᱟᱨ ᱪᱮᱫ ᱞᱮᱠᱟ ᱚᱠᱚᱭᱴᱟᱜ ᱠᱚ ᱡᱤᱛᱟᱹᱜ ᱠᱟᱱᱟ, ᱪᱟᱹᱯᱟᱹᱲᱤᱭᱟᱹ ᱨᱮᱱ ᱠᱚ ᱡᱤᱛᱟᱹᱜ ᱠᱟᱱᱟ ᱥᱮ ᱯᱤᱭᱳᱞ ᱜᱷᱚᱲᱟ ᱨᱮᱱ ᱠᱚ ᱡᱤᱛᱟᱹᱜ ᱠᱟᱱᱟ᱾ ᱛᱮᱦᱮᱧ ᱜᱮ ᱮᱦᱚᱵ ᱢᱟᱦᱟ, ᱛᱮᱦᱮᱧ ᱜᱮ ᱢᱩᱪᱟᱹᱫ ᱢᱟᱦᱟ᱾ ᱟᱨ ᱛᱮᱦᱮᱧ ᱠᱷᱮᱞ ᱨᱮ ᱯᱨᱚᱛᱤᱡᱳᱜᱤᱛᱟ ᱠᱚ ᱦᱟᱛᱟᱣ ᱞᱮᱫ ᱛᱟᱵᱚᱱ, ᱩᱱᱠᱩ ᱠᱚᱣᱟᱜ ᱧᱩᱛᱩᱢᱤᱧ ᱞᱟᱹᱭ ᱟᱵᱚᱱ ᱠᱟᱱᱟ᱾ ᱡᱩᱱᱤᱭᱟᱨ ᱥᱴᱟᱨ ᱵᱷᱟᱨᱥᱮᱥ ᱢᱚᱦᱮᱥᱯᱩᱨ, ᱚᱱᱟ ᱫᱚ ᱢᱚᱦᱮᱥᱯᱩᱨ ᱠᱚ ᱨᱟᱠᱟᱵ ᱮᱱᱟ᱾ ᱪᱟᱯᱟᱲᱤᱭᱟ ᱵᱷᱟᱨᱥᱮᱥ ᱰᱨᱟᱜᱚᱱ FC, ᱩᱱᱠᱩ ᱨᱮᱫᱚ ᱪᱟᱯᱟᱲᱤᱭᱟᱹ ᱠᱚ ᱨᱟᱠᱟᱵ ᱮᱱᱟ᱾ ᱠᱟᱹᱥᱤ ᱴᱟᱺᱰᱤ ᱵᱷᱟᱨᱥᱮᱥ ᱡᱟᱢᱡᱩᱨᱤ, ᱩᱱᱠᱩ ᱫᱚ ᱠᱟᱹᱥᱤ ᱴᱟᱺᱰᱤ ᱠᱚ ᱨᱟᱠᱟᱵ ᱮᱱᱟ᱾ AFC ᱯᱤᱭᱟᱞᱜᱚᱲᱟ ᱵᱷᱟᱨᱥᱮᱥ ᱥᱴᱟᱨ ᱵᱨᱟᱫᱟᱨ, AFC ᱯᱤᱭᱟᱞᱜᱚᱲᱟ ᱠᱚ ᱨᱟᱠᱟᱵ ᱮᱱᱟ᱾ ᱟᱨ ᱱᱤᱛᱚᱜ ᱡᱟᱦᱟᱸ ᱠᱷᱮᱞ ᱵᱚᱱ ᱧᱮᱞᱮᱫ ᱠᱟᱱ, ᱱᱤᱭᱟᱹ ᱫᱚ AFC ᱯᱤᱭᱟᱞᱜᱚᱲᱟ ᱵᱷᱟᱨᱥᱮᱥ ᱪᱟᱯᱟᱲᱤᱭᱟ ᱵᱤᱪ ᱛᱟᱞᱟᱨᱮ ᱦᱩᱭᱩᱜ ᱠᱟᱱᱟ ᱯᱷᱟᱭᱱᱟᱞ ᱠᱷᱮᱞ᱾ ᱛᱚ ᱜᱟᱛᱮ ᱠᱚ, ᱡᱟᱦᱟᱸᱭ ᱵᱚᱱ ᱧᱮᱞᱮᱫ ᱠᱟᱱ, ᱱᱤᱭᱟᱹ ᱫᱚ ᱯᱷᱟᱭᱱᱟᱞ ᱜᱟᱛᱮᱜ ᱠᱟᱱᱟ ᱟᱨ ᱱᱤᱭᱟᱹ ᱫᱚ ᱪᱟᱹᱯᱟᱹᱲᱤᱭᱟᱹ ᱵᱷᱟᱨᱥᱮᱥ ᱯᱤᱭᱟᱞ ᱜᱷᱚᱲᱟ ᱨᱮᱱᱟᱜ ᱠᱟᱱᱟ᱾ ᱯᱤᱭᱟᱞ ᱜᱷᱚᱲᱟ ᱫᱚ ᱩᱱᱠᱩ ᱥᱟᱥᱟᱝ ᱠᱚ ᱧᱮᱞᱚᱜ ᱠᱟᱱᱟ ᱟᱨ ᱦᱮᱸᱫᱮ ᱠᱚ ᱧᱮᱞᱚᱜ ᱠᱟᱱ ᱩᱱᱠᱩ ᱫᱚ ᱪᱟᱹᱯᱟᱹᱲᱤᱭᱟᱹ ᱨᱮᱱ ᱠᱟᱱᱟ ᱠᱚ᱾ ᱟᱨ ᱱᱤᱭᱟᱹ ᱨᱮᱭᱟᱜ ᱯᱷᱩᱞ ᱯᱨᱟᱭᱤᱡᱽ ᱫᱚ ᱠᱟᱱᱟ 3000, ᱡᱟᱦᱟᱸᱭ ᱡᱤᱛᱟᱹᱣ ᱞᱮᱱᱠᱷᱟᱡ, ᱟᱨ ᱡᱟᱦᱟᱸᱭ ᱥᱮᱠᱮᱱᱰ ᱠᱟᱱᱟᱭ ᱩᱱᱤ ᱫᱚ 2000᱾ ᱛᱚ ᱱᱚᱝᱠᱟ ᱯᱨᱟᱭᱤᱡᱽ ᱢᱮᱱᱟᱜᱼᱟ, 3000 ᱟᱨ 2000᱾ ᱟᱨ ᱱᱤᱭᱟᱹ ᱨᱮ ᱮᱱᱴᱨᱤ ᱯᱷᱤ ᱫᱚ ᱛᱟᱦᱮᱸ ᱠᱟᱱᱟ 699 ᱴᱟᱠᱟ ᱨᱮᱭᱟᱜ᱾ ᱟᱨ ᱱᱤᱭᱟᱹ ᱫᱚ ᱟᱴ ᱴᱤᱢ ᱨᱮᱭᱟᱜ ᱛᱟᱦᱮᱸ ᱠᱟᱱᱟ, ᱮᱠ ᱫᱤᱵᱚᱥᱤᱭ ᱯᱷᱩᱴᱵᱚᱞ ᱢᱮᱪ ᱛᱟᱦᱮᱸ ᱠᱟᱱᱟ᱾ ᱥᱟᱢᱟᱝ ᱢᱮ ᱡᱮ᱾ ᱰᱤᱜᱽ ᱞᱮ ᱰᱤᱜᱽ ᱠᱮᱫᱟ ᱠᱚ᱾ ᱱᱤᱭᱟᱹ ᱫᱚ ᱢᱩᱪᱟᱹᱫ ᱠᱟᱛᱮ ᱦᱩᱭᱩᱜ ᱠᱟᱱᱟ, ᱪᱮᱫ ᱞᱮᱠᱟ ᱫᱷᱩᱲᱤ ᱠᱚᱠᱚ ᱚᱴᱟᱝ ᱜᱚᱫ ᱠᱟᱫᱟ᱾ ᱟᱨ ᱧᱤᱫᱟᱹ ᱦᱚᱸ ᱧᱤᱫᱟᱹ ᱧᱚᱜ ᱮᱱᱟ᱾ ᱟᱨ ᱱᱚᱜᱼᱚ ᱱᱚᱝᱠᱟ ᱵᱷᱤᱡᱤᱵᱤᱞᱤᱴᱤ ᱡᱟᱦᱟᱸ ᱠᱟᱱᱟ ᱞᱟᱭᱤᱴ, ᱚᱱᱟ ᱦᱚᱸ ᱠᱚᱢ ᱧᱚᱜ ᱮᱱᱟ᱾ ᱟᱨ ᱦᱚᱲ ᱠᱚᱫᱚ ᱱᱚᱜᱼᱚ ᱱᱚᱝᱠᱟ ᱢᱮᱱᱟᱜ ᱠᱚᱣᱟ, ᱧᱮᱞ ᱫᱟᱲᱮᱭᱟᱠᱚ ᱢᱮᱱᱟᱜ ᱠᱚᱜᱮᱭᱟ ᱛᱷᱚᱲᱟ ᱵᱚᱦᱩᱛ ᱫᱚ ᱦᱟᱱᱟ ᱱᱟ ᱠᱚᱨᱮ, ᱜᱟᱡᱟᱲ ᱠᱚᱨᱮ ᱠᱚ ᱥᱚᱜᱮ ᱵᱟᱲᱟᱣ ᱠᱟᱱᱟ᱾ ᱟᱨ ᱦᱟᱱᱛᱮ ᱠᱚᱨᱮᱱ ᱦᱚᱲ ᱠᱚ ᱢᱮᱱᱟᱜ ᱠᱚᱣᱟ ᱚᱱᱛᱮ᱾ ᱪᱟᱨᱟ ᱪᱟᱨᱟᱣ ᱠᱟᱛᱮ ᱠᱚ ᱛᱷᱤᱭᱟᱹᱭᱮᱫᱟ᱾ ᱱᱤᱭᱟᱹ ᱫᱚ ᱢᱩᱪᱟᱹᱫ ᱜᱟᱛᱮ ᱦᱩᱭᱩᱜ ᱠᱟᱱᱟ ᱛᱚ, ᱚᱱᱟᱛᱮ ᱨᱟᱜᱟᱲ ᱫᱟᱢ᱾ ᱫᱷᱩᱨ ᱨᱮ᱾ Hello, hello. ᱵᱷᱤᱲ ᱟᱞᱚᱯᱮ ᱞᱟᱜᱟᱣᱟ, ᱞᱟᱯᱷᱨᱤ ᱪᱮᱫ ᱢᱮᱱᱟ ᱚᱱᱟ ᱜᱮ ᱟᱸᱡᱚᱢ ᱛᱟᱭ ᱯᱮ᱾ ᱞᱟᱯᱷᱨᱤᱭᱟᱜ ᱱᱤᱨᱱᱚᱭ ᱜᱮ ᱱᱤᱨᱱᱚᱭ᱾ ᱜᱳᱞ ᱯᱮ, ᱜᱳᱞ ᱯᱮ᱾ ᱡᱷᱟᱢᱮᱞᱟ ᱞᱟᱜᱟ, ᱡᱷᱟᱢᱮᱞᱟ ᱞᱟᱜᱟ᱾ ᱚᱨ ᱩᱞᱴᱟᱹᱣ ᱠᱟᱫᱮ᱾ ᱡᱷᱟᱢᱮᱞᱟ ᱚᱠᱚᱭ ᱜᱮ ᱟᱞᱚᱯᱮ ᱞᱟᱜᱟᱣᱟ᱾ ᱡᱟᱦᱟᱸᱭ ᱞᱟᱯᱷᱨᱤ ᱢᱮᱱᱟ ᱚᱱᱟ ᱜᱮ ᱟᱸᱡᱚᱢ ᱦᱩᱭᱩᱜᱼᱟ ᱟᱨ ᱚᱱᱟ ᱜᱮ ᱱᱤᱨᱱᱚᱭ ᱢᱟᱱᱟᱣ ᱦᱩᱭᱩᱜ ᱛᱟᱯᱮᱭᱟ᱾ ᱵᱟᱞᱮ ᱜᱟᱛᱮᱜᱼᱟ᱾ ᱠᱷᱤᱞᱟᱲᱤ ᱵᱷᱟᱹᱭᱟ, ᱞᱟᱯᱷᱲᱟ ᱞᱟᱜᱟᱣ ᱮᱱᱟ᱾ ᱞᱟᱯᱷᱨᱤ ᱡᱟᱦᱟᱸᱭ ᱱᱤᱨᱱᱚᱭᱟ ᱚᱱᱟ ᱱᱤᱨᱱᱚᱭ ᱜᱮ᱾ ᱞᱟᱯᱷᱨᱤ ᱟᱞᱚᱯᱮ ᱫᱷᱟᱠᱟ ᱢᱚᱠᱟ ᱠᱤᱱᱟ, ᱡᱟᱦᱟᱸᱴᱟᱜ ᱠᱤᱱ ᱱᱤᱨᱱᱚᱭ ᱫᱟ, ᱴᱷᱤᱠ ᱠᱤᱱ ᱱᱤᱨᱱᱚᱭ ᱫᱟ᱾ ᱫᱩᱨ ᱨᱮ᱾ ᱞᱟᱯᱷᱨᱤ ᱪᱚᱴ ᱨᱮ ᱤᱞᱡᱟᱢ ᱞᱟᱜᱟᱣ ᱮᱱᱟ ᱱᱤᱛᱚᱝ ᱫᱚ᱾ ᱫᱩᱨ ᱨᱮ᱾ ᱞᱟᱯᱷᱨᱤ ᱥᱟᱦᱮᱵ, ᱟᱢ ᱴᱷᱮᱱ ᱤᱱᱟᱹ ᱜᱮ ᱠᱟᱛᱷᱟ ᱢᱮᱱᱟᱜᱼᱟ᱾ ᱠᱷᱮᱞ ᱥᱴᱟᱨᱴ ᱢᱮ᱾ ᱵᱷᱤᱲ ᱟᱞᱚᱯᱮ ᱞᱟᱜᱟᱣᱟ᱾ ᱡᱚᱛᱚ ᱦᱚᱲ ᱟᱞᱚᱯᱮ ᱞᱟᱯᱷᱲᱟ ᱞᱟᱜᱟᱣ ᱮᱱᱟ ᱢᱩᱪᱟᱹᱫ ᱛᱟᱠ ᱨᱮ, ᱯᱷᱟᱭᱱᱮᱞ ᱡᱚᱠᱷᱟᱡ ᱜᱮ᱾ ᱞᱟᱯᱷᱨᱤᱭᱟᱜ ᱠᱟᱛᱷᱟ ᱵᱟᱠᱚ ᱢᱟᱱᱟᱣ ᱮᱫᱟ ᱱᱤᱛᱚᱜ ᱫᱚ᱾ ᱟᱵᱮᱱ ᱧᱮᱞ ᱵᱮᱱ, ᱧᱮᱞ ᱠᱟᱛᱮ ᱚᱱᱠᱟ ᱵᱮᱱ ᱚᱨᱚᱝ ᱠᱷᱟᱡ ᱟᱹᱰᱤ ᱠᱷᱟᱨᱟᱯ ᱦᱩᱭᱩᱜᱼᱟ᱾ ᱟᱹᱰᱤ ᱠᱷᱟᱨᱟᱯ ᱦᱩᱭᱩᱜᱼᱟ, ᱵᱩᱡᱷᱟᱹᱣ? ᱟᱢ ᱫᱚ ᱰᱟᱭᱨᱮᱠᱴ ᱚᱨ ᱵᱟᱹᱜᱤ ᱪᱟᱞᱟᱣ ᱫᱟ᱾ ᱢᱩᱪᱟᱹᱫ ᱡᱚᱠᱷᱟᱡ ᱨᱮ ᱞᱟᱯᱷᱲᱟ ᱞᱟᱜᱟᱣ ᱮᱱᱟ᱾ ᱪᱮᱫ ᱢᱟᱭᱟᱝ ᱮᱢ ᱥᱩᱭ ᱫᱟ ᱥᱮ? ᱢᱟᱭᱟᱝ ᱮᱢ ᱥᱩᱭ ᱫᱟ? ᱚ, ᱯᱷᱟᱞᱛᱩ ᱱᱩᱠᱤᱱ ᱠᱟᱱᱟ, ᱟᱹᱰᱤ ᱵᱚᱠᱟ ᱜᱮᱭᱟ ᱠᱤᱱ ᱱᱩᱠᱤᱱ ᱫᱚ᱾ ᱦᱟᱹᱛᱤᱭᱮ ᱚᱨ ᱠᱤᱫᱤᱧᱟ ᱱᱩᱭ ᱞᱟᱲᱵᱟ, ᱪᱤᱠᱟ ᱵᱟᱭ ᱧᱮᱞ ᱧᱟᱢᱮ ᱠᱟᱱᱟ ᱭᱟ? ᱱᱩᱭ ᱫᱚ ᱚᱠᱟᱨᱮ ᱫᱚᱦᱚ ᱠᱟᱫᱮ? ᱥᱟᱢᱱᱮ ᱵᱟᱨᱭᱟ ᱨᱮᱯᱷᱟᱨᱤ ᱢᱮᱱᱟᱜ ᱵᱮᱱᱟ, ᱟᱢ ᱵᱟᱢ ᱵᱟᱲᱟᱭ ᱠᱷᱟᱱ ᱵᱟᱯᱮ ᱨᱮᱱ ᱠᱚᱢᱤᱴᱤ ᱠᱩᱞᱤ ᱠᱚᱢ, ᱩᱱᱠᱩ ᱪᱮᱫ ᱠᱚ ᱢᱮᱱᱟ? ᱵᱟᱢ ᱵᱟᱲᱟᱭ ᱠᱷᱟᱱ ᱚᱨᱚᱝ ᱟᱞᱚᱢ ᱚᱨᱚᱝᱟ, ᱵᱩᱡᱷᱟᱹᱣ? ᱦᱮᱸ, ᱵᱟᱢ ᱵᱟᱲᱟᱭ ᱠᱷᱟᱱ ᱫᱚ ᱟᱞᱚᱢ ᱚᱨᱚᱝᱟ᱾ ᱩᱱᱟᱹᱜ ᱥᱟᱯᱳᱨᱴ ᱫᱚ ᱵᱟᱠᱚ ᱟᱢ ᱴᱷᱮᱱ ᱱᱤᱭᱟᱹ ᱜᱮ ᱱᱤᱨᱱᱚᱭ ᱢᱮᱱᱟᱜᱼᱟ ᱡᱮ ᱠᱷᱮᱞ ᱡᱚᱞᱫᱤ ᱥᱴᱟᱨᱴ ᱢᱮ, ᱥᱚᱢᱚᱭ ᱵᱟᱹᱱᱩᱜᱼᱟ᱾ ᱫᱷᱩᱨ ᱥᱟᱞᱟ᱾ ᱞᱟᱯᱷᱲᱟ ᱞᱟᱜᱟᱱ᱾ ᱟᱢᱮᱢ ᱮᱢ ᱟᱠᱟᱫᱼᱟ, ᱚᱱᱟ ᱦᱤᱥᱟᱹᱵ ᱛᱮ ᱠᱷᱮᱞ ᱪᱟᱹᱞᱩᱜ ᱠᱟᱱ᱾ ᱵᱟᱝ ᱡᱮ ᱟᱵᱮᱱ ᱫᱚ ᱚᱱᱠᱟ ᱫᱚ ᱟᱵᱮᱱ ᱜᱮ ᱵᱚᱞᱮ ᱳᱯᱮᱱ ᱯᱷᱟᱩᱞ ᱫᱚ ᱚᱨᱚᱝ ᱵᱮᱱ᱾ ᱦᱮᱸ, ᱡᱟᱦᱟᱸᱴᱟᱜ ᱵᱟᱝ ᱧᱮᱞᱚᱜ, ᱡᱟᱦᱟᱸ ᱯᱷᱟᱩᱞ ᱠᱟᱱ ᱚᱱᱟ ᱫᱚ 50-50 ᱠᱷᱟᱱ ᱫᱚ ᱟᱞᱚᱵᱚᱱ ᱚᱨᱚᱝᱟ, ᱴᱷᱤᱠ ᱜᱮᱭᱟ᱾ ᱟᱫᱚ ᱳᱯᱮᱱ ᱦᱩᱭᱩᱜ ᱠᱟᱱᱟ ᱛᱚ᱾ ᱳᱯᱮᱱ ᱦᱩᱭᱩᱜ ᱠᱟᱱᱟ᱾ ᱱᱚᱛᱮ ᱢᱟ ᱟᱢ ᱴᱷᱮᱱ ᱵᱟᱨ ᱵᱟᱨᱤᱧ ᱵᱚᱞᱮ ᱟᱢ ᱡᱟᱦᱟᱸᱴᱟᱜ ᱱᱤᱨᱱᱚᱭ ᱦᱟᱛᱟᱣ ᱠᱟᱜ ᱟᱢ, ᱠᱷᱮᱞ ᱪᱟᱹᱞᱩᱭ ᱛᱟᱢ᱾ ᱯᱷᱟᱩᱞ ᱠᱟᱱᱟ, ᱯᱷᱟᱩᱞ ᱫᱚ ᱚᱨᱚᱝ ᱢᱮ, ᱵᱟᱡᱟᱜ ᱠᱚ ᱠᱷᱤᱞᱟᱲᱤ ᱛᱚ᱾ ᱵᱩᱡᱷᱟᱹᱣ ᱛᱚ? ᱟᱫᱚ ᱵᱤᱯᱚᱠᱠᱷ ᱫᱚ ᱠᱚᱥᱚᱢᱮᱢ ᱡᱚᱢᱟ ᱵᱚᱞᱮ ᱵᱟᱝ, ᱱᱮᱴ ᱵᱚᱞ ᱦᱩᱭᱩᱜᱼᱟ ᱵᱚᱞᱮ᱾ ᱞᱟᱯᱷᱲᱟ ᱥᱟᱶ ᱞᱟᱯᱷᱲᱟ ᱟᱞᱚᱯᱮ ᱞᱟᱜᱟᱣ ᱛᱟᱵᱚᱱᱟ, ᱡᱟᱦᱟᱸᱴᱟᱜ ᱱᱤᱨᱱᱚᱭᱟ ᱩᱱᱤ ᱫᱚ ᱢᱚᱡᱽ ᱜᱮ ᱱᱤᱨᱱᱚᱭᱟ᱾ ᱟᱨ ᱮᱱᱮᱡ ᱠᱮᱫ ᱵᱚᱱᱟ, ᱜᱚᱴᱟ ᱢᱩᱪᱟᱹᱫ ᱨᱮ ᱞᱟᱯᱷᱲᱟ ᱥᱟᱶ ᱡᱷᱟᱢᱮᱞᱟ ᱟᱞᱚᱵᱚᱱ ᱦᱟᱛᱟᱣᱟ᱾ ᱟᱨ ᱢᱚᱡᱽ ᱛᱮᱜᱮ ᱵᱚᱱ ᱮᱱᱮᱡ᱾ ᱠᱷᱮᱞ ᱜᱷᱚᱲᱟ ᱨᱮᱱ ᱠᱚ ᱤᱞᱡᱟᱢ ᱠᱚ ᱞᱟᱜᱟᱣ ᱠᱟᱫᱟ ᱡᱮ ᱵᱚᱞᱮ ᱠᱚ ᱚᱨ ᱠᱟᱜ ᱞᱮᱭᱟ ᱟᱨ ᱱᱩᱠᱩ ᱵᱟᱠᱚ ᱢᱟᱱᱟᱣ ᱮᱫᱟ᱾ ᱟᱫᱚ ᱞᱟᱹᱯᱷᱨᱤ ᱱᱤᱛᱚᱜ ᱠᱚ ᱫᱟᱵᱟᱣ ᱠᱚ ᱮᱢᱟᱭ ᱠᱟᱱᱟ, ᱢᱮᱛᱟᱭ ᱠᱟᱱᱟ ᱠᱚ, "ᱪᱮᱫ ᱞᱮᱠᱟᱱ ᱞᱟᱹᱯᱷᱨᱤ ᱠᱟᱱᱟᱢ ᱡᱮ ᱵᱚᱞᱮ ᱟᱞᱮᱭᱟᱜ ᱠᱟᱛᱷᱟ ᱵᱟᱢ ᱟᱸᱡᱚᱢ ᱮᱫᱟ?" ᱧᱮᱞ ᱠᱮᱫᱮᱭᱟ ᱠᱚ᱾ ᱠᱷᱮᱞ ᱪᱟᱹᱞᱩᱭ ᱫᱟ᱾ ᱮᱦᱚᱵ ᱠᱮᱫᱟ ᱠᱚ ᱟᱨᱦᱚᱸ ᱚᱱᱟ ᱜᱟᱛᱮᱜ᱾ ᱯᱩᱨᱟᱹ ᱠᱚ ᱡᱳᱨ ᱠᱟᱫᱟ᱾ ᱵᱟᱹᱵᱩ ᱥᱟᱞᱟ ᱨᱮ᱾ ᱯᱷᱟᱭᱤᱴ ᱤᱫᱤ ᱠᱟᱱᱟᱭᱟ᱾ ᱯᱷᱟᱭᱤᱴ ᱤᱫᱤ ᱠᱟᱱ ᱛᱟᱦᱮᱱᱟᱭ᱾ ᱳ ᱵᱷᱟᱭ ᱨᱮ, ये तो गजब हो गया। हाँ भाई, ये तो विराट ब्यापार ᱦᱩᱭᱱᱟ ᱮᱱᱪᱚ᱾ ᱟᱸᱡᱚᱢ ᱛᱟᱭ ᱯᱮ᱾ ᱠᱷᱤᱞᱟᱲᱤ ᱠᱚ, ᱟᱯᱮ ᱡᱷᱟᱜᱽᱲᱟ ᱪᱟᱞᱟᱣᱱᱟ ᱢᱤᱫᱴᱮᱱ ᱟᱹᱰᱤ ᱢᱟᱨᱟᱝ ᱡᱷᱟᱜᱽᱲᱟ᱾ ᱯᱷᱟᱭᱤᱴ ᱤᱫᱤ ᱠᱟᱱ ᱛᱟᱦᱮᱱᱟ ᱤᱱᱟᱹ ᱛᱮᱜᱮ᱾ ᱜᱤᱛᱤᱡ ᱠᱟᱱ ᱛᱟᱦᱮᱱᱟᱭ, ᱰᱟᱭᱤᱵᱷ ᱤᱫᱤ ᱛᱟᱦᱮᱱᱟᱭ᱾ ᱟᱨ ᱰᱟᱭᱨᱮᱠᱴ ᱵᱟᱠᱷᱟᱱ ᱟᱯᱮ ᱨᱮᱯᱷᱨᱤ ᱡᱟᱦᱟᱸᱴᱟᱜ ᱱᱤᱨᱱᱚᱭᱟ, ᱚᱱᱟ ᱱᱤᱨᱱᱚᱭ ᱜᱮ᱾ ᱟᱨ ᱵᱟᱠᱷᱟᱱ ᱡᱩᱫᱤ ᱟᱯᱮ ᱡᱩᱫᱤ ᱡᱟᱦᱟᱸᱴᱟᱜ ᱯᱮ ᱨᱚᱲ ᱮᱫᱟ, ᱚᱱᱟ ᱯᱮ ᱨᱚᱲ ᱡᱩᱫᱤ ᱪᱟᱞᱟᱣ ᱠᱟᱱ ᱯᱮ, ᱰᱟᱭᱨᱮᱠᱴ ᱟᱯᱮᱭᱟᱜ ᱴᱤᱢ ᱨᱟᱫᱚᱜ ᱛᱟᱯᱮᱭᱟ᱾ ᱨᱮᱯᱷᱨᱤ ᱡᱟᱦᱟᱸᱴᱟᱜ ᱱᱤᱨᱱᱚᱭᱟ, ᱚᱱᱟ ᱱᱤᱨᱱᱚᱭ ᱜᱮ ᱟᱸᱡᱚᱢ ᱛᱟᱭ ᱯᱮ᱾ ᱪᱟᱵᱟᱭᱮᱱᱟ ᱜᱟᱛᱮ᱾ ᱴᱟᱭᱤᱢ ᱪᱟᱵᱟᱭᱮᱱᱟ᱾ ᱛᱚ ᱯᱮᱱᱟᱞᱴᱤ ᱥᱚᱴ ᱦᱩᱭᱩᱜᱼᱟ ᱱᱤᱛᱚᱜ ᱫᱚ, ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝ ᱦᱟᱸᱜ᱾ ᱮ, ᱨᱮᱯᱷᱨᱤ ᱢᱟᱥᱴᱟᱨ! ᱮ, ᱠᱷᱤᱞᱟᱲᱤ ᱵᱷᱟᱭᱟ, ᱟᱯᱮ ᱦᱚᱸ ᱵᱷᱤᱲ ᱟᱞᱚ ᱯᱮ ᱞᱟᱜᱟᱣᱟ᱾ ᱠᱷᱤᱞᱟᱲᱤ ᱵᱷᱟᱭᱟ, ᱟᱯᱮ ᱵᱷᱤᱲ ᱟᱞᱚ ᱯᱮ ᱞᱟᱜᱟᱣᱟ᱾ ᱵᱮᱢᱚᱛᱞᱚᱵ ᱨᱮᱱᱟᱜ ᱵᱷᱤᱲ ᱯᱮ ᱞᱟᱜᱟᱣ ᱮᱫᱟ᱾ ᱵᱟᱠᱷᱟᱱ ᱰᱟᱭᱨᱮᱠᱴ ᱟᱯᱮ ᱴᱤᱢ ᱜᱮ ᱛᱚᱨᱚ ᱛᱟᱯᱮᱭᱟ᱾ ᱨᱮᱯᱷᱨᱤ ᱟᱢ ᱪᱮᱫ ᱱᱤᱨᱱᱚᱭ ᱠᱟᱱ ᱛᱟᱢᱟ, ᱚᱱᱟ ᱱᱤᱨᱱᱚᱭ ᱟᱢᱟᱜ ᱪᱟᱹᱞᱩᱭ ᱛᱟᱢ᱾ ᱟᱢᱟᱜ ᱱᱤᱨᱱᱚᱭ ᱜᱮ ᱱᱤᱨᱱᱚᱭ᱾ ᱠᱷᱤᱞᱟᱲᱤ ᱠᱚᱣᱟᱜ ᱠᱚᱫᱚ ᱟᱞᱚᱢ ᱟᱸᱡᱚᱢᱟ᱾ ᱫᱚᱨᱥᱚᱠ ᱵᱚᱭᱦᱟ, ᱟᱯᱮ ᱵᱟᱨ ᱵᱟᱨ ᱤᱧ ᱢᱮᱛᱟ ᱯᱮ ᱠᱟᱱᱟ, ᱮᱱᱟᱱ ᱠᱷᱚᱱ ᱤᱧ ᱢᱮᱛᱟ ᱯᱮ ᱠᱟᱱᱟ᱾ ᱛᱚ ᱜᱟᱛᱮ ᱠᱚ, ᱟᱹᱰᱤ ᱢᱟᱨᱟᱝ ᱡᱷᱟᱢᱮᱞᱟ ᱨᱟᱠᱟᱵ ᱞᱮᱱᱟ, ᱡᱟᱦᱟᱸ ᱫᱚ ᱯᱤᱭᱚᱞᱜᱚᱲᱟ ᱥᱟᱶᱛᱮ ᱵᱷᱟᱨᱥᱮᱥ ᱪᱟᱯᱩᱲᱤᱭᱟ ᱨᱮ᱾ ᱛᱚ ᱮᱞᱡᱟᱢ ᱠᱚ ᱩᱱᱠᱩ ᱠᱚ ᱢᱮᱱᱫᱟ ᱵᱚᱞᱮ ᱦᱚᱴᱚᱜ ᱠᱚ ᱞᱤᱸᱵᱟᱹᱲᱮᱫ ᱞᱮᱭᱟ, ᱟᱨ ᱱᱚᱝᱠᱟ ᱯᱷᱟᱩᱞ ᱦᱚᱸ ᱠᱚ ᱢᱟᱱᱟᱣᱮᱫ ᱛᱟᱞᱮᱭᱟ, ᱟᱨ ᱱᱩᱠᱩ ᱫᱚ ᱪᱩᱯᱪᱟᱯ ᱠᱚ ᱛᱷᱤᱨ ᱠᱟᱱᱟ, ᱪᱮᱫ ᱦᱚᱸ ᱵᱟᱠᱚ ᱢᱮᱱᱫᱟ᱾ ᱟᱨ ᱡᱟᱦᱟᱸᱭ ᱨᱮᱯᱷᱨᱤ ᱠᱤᱱ ᱛᱟᱦᱮᱸ ᱠᱟᱱᱟ, ᱱᱩᱠᱤᱱ ᱦᱚᱸ ᱵᱷᱩᱞ ᱛᱟᱹᱠᱤᱱ ᱢᱮᱱᱟᱜ ᱛᱟᱹᱠᱤᱱ ᱜᱮᱭᱟ᱾ ᱟᱫᱚ ᱱᱚᱝᱠᱟ ᱞᱟᱯᱷᱲᱟ ᱞᱟᱜᱟᱣᱱᱟ, ᱟᱫᱚ ᱵᱟᱠᱚ, ᱢᱟᱱᱮ, ᱱᱚᱜᱼᱚᱭ ᱯᱷᱟᱭᱱᱮᱞ ᱜᱟᱛᱮᱜ ᱦᱩᱭᱩᱜ ᱠᱟᱱᱟ ᱛᱚ, ᱟᱫᱚ ᱱᱤᱭᱟᱹ ᱫᱚ ᱵᱟᱠᱚ ᱜᱳᱞ ᱠᱟᱫᱟ, ᱜᱳᱞ ᱫᱚ ᱮᱥᱮ ᱫᱚ᱾ ᱟᱫᱚ ᱱᱚᱜᱼᱚᱭ ᱯᱮᱱᱟᱞᱴᱤ ᱜᱟᱛᱮᱜ ᱦᱩᱭᱩᱜ ᱠᱟᱱᱟ ᱱᱤᱛᱚᱜ ᱫᱚ᱾ ᱟᱫᱚ ᱱᱚᱜᱼᱚᱭ ᱯᱮᱱᱟᱞᱴᱤ ᱨᱮ ᱚᱠᱚᱭᱴᱟᱜ ᱠᱚ ᱦᱟᱨᱟ ᱡᱤᱛᱟᱹᱜ ᱠᱟᱱᱟ ᱦᱟᱸᱜ ᱱᱤᱛᱚᱜ᱾ ᱟᱹᱰᱤ ᱠᱟᱡᱟᱠ ᱜᱳᱞ ᱠᱮᱫᱟᱭ, ᱯᱤᱭᱚᱞᱜᱚᱲᱟ ᱨᱮ ᱢᱤᱫᱴᱮᱡ ᱜᱳᱞ ᱠᱮᱫᱟ᱾ ᱛᱚᱵᱮ ᱪᱟᱹᱯᱟᱹᱲᱤᱭᱟᱹ ᱨᱮᱱ ᱠᱚ ᱛᱷᱤᱭᱟᱹᱭᱟ, ᱡᱟᱦᱟᱸ ᱫᱚ ᱱᱤᱛᱚᱜ ᱫᱚ ᱥᱟᱵᱟᱭ ᱵᱚᱞ ᱫᱚ, ᱩᱱᱤ ᱫᱚ ᱪᱮᱫ ᱟᱹᱛᱩ ᱨᱮᱱ ᱠᱟᱱᱟᱭ ᱢᱮᱱ ᱠᱮᱫᱟᱭ? ᱦᱤᱲᱤᱧ ᱦᱤᱲᱤᱧ ᱜᱮ, ᱯᱤᱭᱚᱞᱜᱚᱲᱟ᱾ ᱯᱤᱭᱚᱞᱜᱚᱲᱟ ᱨᱮᱱ ᱠᱚᱲᱟ ᱫᱚᱭ ᱥᱟᱵᱟ, ᱟᱨ ᱱᱩᱭ ᱫᱚ ᱛᱷᱤᱭᱟᱹᱭᱮᱫ ᱠᱟᱱ, ᱱᱩᱭ ᱫᱚ ᱪᱟᱹᱯᱟᱹᱲᱤᱭᱟᱹ ᱨᱮᱱ ᱠᱚᱲᱟ ᱠᱟᱱᱟᱭ᱾ ᱱᱩᱭ ᱦᱚᱸ ᱜᱳᱞ ᱠᱮᱫᱟᱭ᱾ ᱛᱚ ᱪᱟᱹᱯᱟᱹᱲᱤᱭᱟᱹ ᱨᱮᱱᱮ ᱥᱟᱵ ᱮᱫᱟ ᱟᱨ ᱯᱤᱭᱚᱞᱜᱚᱲᱟ ᱨᱮᱱᱮ ᱛᱷᱤᱭᱟᱹᱭᱮᱫᱟ᱾ ᱜᱳᱞ ᱠᱮᱫᱟᱭ᱾ ᱜᱩᱡᱩᱨ, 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 ᱜᱳᱞ ᱠᱮᱫᱟᱭ᱾ ᱛᱚ ᱜᱟᱛᱮ ᱠᱚ, ᱱᱤᱛᱚᱜ ᱫᱚ ᱪᱟᱹᱯᱟᱹᱲᱤ ᱨᱮᱱᱮ ᱛᱷᱤᱭᱟᱹᱭᱮᱫᱟ ᱟᱨ ᱯᱤᱭᱚᱞᱜᱚᱲᱟ ᱨᱮᱱᱮ ᱥᱟᱵ ᱮᱫᱟ᱾ ᱱᱩᱭ ᱦᱚᱸ ᱜᱳᱞ ᱠᱮᱫᱟ᱾ ᱥᱚᱢᱟᱱ ᱥᱚᱢᱟᱱ ᱠᱤᱱ ᱪᱟᱞᱟᱜ ᱠᱟᱱᱟ᱾ ᱱᱤᱛᱚᱜ ᱫᱚ ᱯᱤᱭᱳᱞ ᱜᱷᱚᱲᱟ ᱨᱮᱱᱮ ᱛᱷᱤᱭᱟᱹᱭᱮᱫᱟ ᱟᱨ ᱪᱟᱹᱯᱟᱹᱲᱤ ᱨᱮᱱᱮ ᱥᱟᱵ ᱮᱫᱟ᱾ ᱱᱤᱭᱟᱹ ᱫᱚ ᱛᱤᱱ ᱨᱟᱣᱩᱱᱰ ᱦᱩᱭᱩᱜ ᱠᱟᱱᱟ ᱦᱟᱸᱜ, ᱯᱮᱭᱟ ᱠᱟᱛᱮ ᱱᱤᱭᱟᱹ ᱞᱮᱠᱟ᱾ ᱜᱳᱞ ᱠᱮᱫᱟᱭ ᱭᱟ᱾ ᱦᱮᱸ, ᱜᱳᱞ ᱠᱮᱫᱟᱭ᱾ ᱱᱤᱛᱚᱜ ᱫᱚ ᱪᱟᱹᱯᱟᱹᱲᱤ ᱨᱮᱱᱮ ᱛᱷᱤᱭᱟᱹᱭᱮᱫᱟ ᱟᱨ ᱯᱤᱭᱳᱞ ᱜᱷᱚᱲᱟ ᱨᱮᱱᱮ ᱥᱟᱵ ᱮᱫᱟ᱾ ᱦᱮᱸ, ᱢᱟᱨᱚ, ᱡᱤᱛᱟᱹᱣ ᱮᱱᱟ ᱠᱚ ᱱᱩᱠᱩᱴᱟᱜ᱾ ᱯᱷᱟᱭᱱᱟᱞᱤ ᱱᱩᱠᱩ ᱠᱚ ᱡᱤᱛᱟᱹᱣ ᱮᱱᱟ᱾ 3000 ᱨᱮᱱ ᱵᱤᱡᱮᱛᱟ ᱱᱩᱠᱩ ᱫᱚᱠᱚ ᱦᱩᱭᱱᱟ᱾ ᱦᱮᱸ, ᱠᱷᱟᱛᱟᱢ ᱦᱩᱭᱱᱟ᱾ ᱦᱮᱸ, ᱱᱤᱛᱚᱜ᱾ ᱱᱤᱭᱟᱹ ᱯᱮᱱᱟᱞᱴᱤ ᱥᱚᱴ ᱵᱚᱱ ᱧᱮᱞ ᱠᱮᱫ, AFC ᱯᱤᱭᱟᱞ ᱜᱷᱚᱲᱟ ᱡᱤᱛᱟᱹᱣ ᱮᱱᱟ᱾ ᱴᱷᱤᱠ, ᱠᱚᱝᱜᱨᱟᱪᱩᱞᱮᱥᱚᱱ ᱯᱤᱭᱟᱞ ᱜᱷᱚᱲᱟ, ᱠᱚᱝᱜᱨᱟᱪᱩᱞᱮᱥᱚᱱ᱾ ᱡᱩᱫᱤ ᱠᱚ ᱤᱭᱟᱹ ᱞᱮᱫ ᱠᱚᱣᱟ, ᱫᱟᱵᱟᱣ ᱞᱮᱫ ᱠᱚᱜᱮ ᱠᱚ ᱡᱤᱛᱟᱹᱣᱮᱱ ᱜᱮᱭᱟ ᱠᱚ᱾ ᱦᱮᱸ, ᱴᱷᱤᱠ ᱜᱮᱭᱟ, ᱛᱟᱦᱞᱮ ᱚᱱᱠᱟ ᱦᱟᱨ ᱡᱤᱛ ᱦᱩᱭᱩᱜ ᱜᱮᱭᱟ ᱥᱮ? ᱴᱷᱤᱠ ᱜᱮᱭᱟ᱾ ᱢᱚᱡᱽ ᱜᱮ ᱦᱩᱭᱱᱟ᱾